ᱮᱠᱪᱩᱭᱮᱞᱤ ᱱᱩᱭᱟᱜ ᱛᱤ, ᱡᱟᱸᱜᱟ, ᱢᱮᱫ, ᱢᱚᱪᱟ ᱡᱚᱛᱚᱣᱟᱜ ᱦᱤᱞᱟᱹᱜ ᱠᱟᱱᱟ᱾ ᱮᱠᱪᱩᱭᱮᱞᱤ ᱞᱟᱸᱫᱟ ᱛᱟᱭ ᱚᱱᱠᱟ᱾ ᱚᱸᱰᱮ ᱢᱤᱫᱴᱮᱱ ᱨᱳᱵᱳᱴ ᱢᱮᱱᱟᱜᱼᱟ, ᱡᱟᱦᱟᱸᱭ ᱥᱟᱞᱟᱜ ᱤᱧ ᱜᱟᱞᱢᱟᱨᱟᱣ ᱫᱟᱲᱮᱭᱟᱜ ᱟᱹᱧ, ᱵᱟᱴ ᱤᱝᱞᱤᱥ ᱛᱮ ᱜᱟᱞᱢᱟᱨᱟᱣ, ᱥᱟᱱᱛᱟᱲ ᱛᱮᱫᱚ ᱵᱟᱭ ᱜᱟᱞᱢᱟᱨᱟᱣ ᱠᱟᱱᱟ᱾ ᱟᱨ ᱱᱩᱭ ᱞᱟᱸᱫᱟ ᱦᱚᱸᱭ ᱞᱟᱸᱫᱟᱭᱟ᱾ ᱱᱚᱣᱟ ᱫᱚ ᱰᱨᱟᱭᱵᱷᱟᱨ ᱜᱮ ᱵᱟᱠᱚ ᱛᱟᱦᱮᱱᱟ, ᱰᱨᱟᱭᱵᱷᱟᱨ ᱞᱮᱥ, ᱢᱟᱱᱮ ᱰᱨᱟᱭᱵᱷᱟᱨ ᱜᱮ ᱵᱟᱠᱚ ᱛᱟᱦᱮᱱᱟ, ᱟᱡ ᱟᱡ ᱛᱮᱜᱮ ᱥᱮᱱᱚᱜᱼᱟ᱾ ᱟᱨ ᱰᱤᱮᱱᱮ ᱥᱮᱢᱯᱮᱞ ᱠᱚ ᱫᱚᱦᱚ ᱟᱠᱟᱫᱼᱟ, ᱟᱨ ᱱᱩᱠᱩ ᱵᱤᱧ ᱠᱤᱫᱤᱧ ᱠᱚᱣᱟᱜ ᱦᱚᱸ ᱰᱤᱮᱱᱮ ᱥᱮᱢᱯᱮᱞ ᱠᱚ ᱫᱚᱦᱚ ᱟᱠᱟᱫᱼᱟ, ᱡᱚᱛᱚ ᱫᱷᱟᱨᱟ ᱮᱱᱤᱢᱟᱞ, ᱠᱟᱹᱴᱤᱡ ᱮᱱᱤᱢᱟᱞᱟᱜ᱾ ᱨᱮᱫᱚ 71 ᱨᱮᱫᱚ ᱱᱚᱝᱠᱟ ᱨᱳᱵᱳᱴ ᱠᱚᱠᱚ ᱚᱴᱟᱝᱚᱜᱼᱟ ᱱᱟᱦᱟᱜ, ᱟᱨ ᱱᱚᱝᱠᱟ ᱵᱷᱤᱭᱩ ᱛᱟᱦᱮᱸ ᱠᱚᱜᱼᱟ ᱫᱩᱵᱟᱭ ᱨᱮᱭᱟᱜ᱾ ᱛᱚ ᱱᱚᱣᱟ ᱟᱯᱮ ᱱᱚᱰᱮ ᱢᱤᱫᱴᱮᱱ ᱨᱳᱵᱳᱴᱤᱠ ᱥᱮᱛᱟ ᱯᱮ ᱧᱮᱞ ᱫᱟᱲᱮᱭᱟᱭ ᱠᱟᱱᱟ, ᱡᱟᱦᱟᱸ ᱫᱚ ᱯᱷᱤᱭᱩᱪᱟᱨ ᱨᱮ ᱦᱚᱨ ᱠᱚᱨᱮ ᱱᱚᱝᱠᱟᱱ ᱠᱚ ᱥᱮᱛᱟ ᱯᱟᱞᱮᱫ ᱠᱚ ᱫᱟᱬᱟᱱᱟ, ᱯᱩᱨᱟᱹ ᱥᱮᱱᱥᱚᱨ ᱞᱟᱜᱟᱣ ᱟᱠᱟᱱᱟ ᱱᱩᱭ ᱴᱷᱮᱱ᱾ ᱟᱨ ᱩᱱᱤ ᱥᱮᱱ ᱮᱱᱟ, ᱧᱮᱞ ᱯᱮ, ᱵᱚᱛᱚᱨ ᱦᱚᱪᱚᱭᱮ ᱠᱟᱱᱟ ᱩᱱᱤ ᱜᱤᱫᱽᱨᱟᱹ᱾ ᱛᱚ ᱛᱮᱦᱮᱧᱟᱜ ᱫᱤᱱ ᱨᱮ ᱟᱵᱚ ᱡᱚᱛᱚ ᱦᱚᱲ ᱜᱮᱵᱚᱱ ᱩᱭᱦᱟᱹᱨᱟ ᱠᱤ ᱦᱤᱡᱩᱜ ᱠᱟᱱ ᱫᱤᱱ ᱦᱩᱱᱟᱹᱝ ᱟᱵᱚ ᱵᱚᱱ ᱧᱮᱞ ᱧᱟᱢ ᱛᱤᱱᱟᱹᱜ ᱵᱷᱟᱹᱜᱤᱜᱼᱟ, ᱦᱤᱡᱩᱜ ᱠᱟᱱ ᱫᱤᱱ ᱨᱮ ᱚᱠᱟ ᱨᱮᱵᱚᱱ ᱪᱟᱹᱠᱨᱤᱭᱟ, ᱚᱠᱟ ᱞᱮᱠᱟᱱ ᱠᱩᱲᱤ ᱵᱚᱱ ᱵᱟᱯᱞᱟᱭᱟ, ᱦᱤᱡᱩᱜ ᱠᱟᱱ ᱫᱤᱱ ᱨᱮ ᱪᱮᱫ ᱯᱨᱚᱵᱞᱮᱢ ᱠᱚ ᱦᱩᱭᱩᱜᱼᱟ, ᱭᱟ ᱦᱤᱡᱩᱜ ᱠᱟᱱ ᱫᱤᱱ ᱨᱮ ᱪᱮᱫ ᱞᱮᱠᱟ ᱟᱵᱚᱣᱟᱜ ᱯᱨᱚᱵᱞᱮᱢ ᱦᱩᱭᱩᱜᱼᱟ᱾ ᱢᱮᱱᱠᱷᱟᱱ ᱟᱵᱚ ᱫᱚ ᱛᱮᱦᱮᱧ ᱱᱤᱛᱚᱝ ᱡᱟᱦᱟᱸ ᱴᱷᱮᱱ ᱵᱚᱱ ᱵᱟᱧᱪᱟᱣ ᱠᱟᱱᱟ, ᱤᱱᱟᱹᱜ ᱫᱷᱟᱹᱵᱤᱡ ᱜᱮᱵᱚᱱ ᱧᱮᱞ ᱧᱟᱢ ᱫᱟᱲᱮᱭᱟᱜᱼᱟ᱾ ᱢᱮᱱᱠᱷᱟᱱ ᱚᱱᱠᱟ ᱜᱮ ᱢᱤᱫᱴᱟᱝ ᱠᱚᱱᱥᱮᱯᱴ ᱟᱹᱜᱩ ᱠᱟᱛᱮ ᱠᱚ ᱦᱮᱡ ᱟᱠᱟᱱᱟ᱾ ᱱᱚᱣᱟ ᱡᱟᱦᱟᱸ ᱛᱟᱭᱚᱢ ᱨᱮ ᱵᱤᱞᱰᱤᱝ ᱯᱮ ᱧᱮᱞᱮᱜᱼᱟ, ᱱᱚᱣᱟ ᱨᱮᱭᱟᱜ ᱧᱩᱛᱩᱢ ᱫᱚ ᱦᱩᱭᱩᱜ ᱠᱟᱱᱟ ᱢᱤᱭᱩᱡᱤᱭᱟᱢ ᱚᱯᱷ the future. ᱟᱯᱮ ᱟᱹᱰᱤ ᱜᱟᱱ ᱢᱤᱭᱩᱡᱤᱭᱟᱢ ᱯᱮ ᱧᱮᱞ ᱠᱟᱜᱼᱟ, ᱡᱟᱦᱟᱸ ᱞᱮᱠᱟ ᱠᱤ ᱢᱟᱨᱮ ᱢᱟᱨᱮ ᱡᱤᱱᱤᱥ ᱠᱚ, ᱥᱮᱫᱟᱭᱟᱜ ᱡᱤᱱᱤᱥ ᱠᱚᱠᱚ ᱛᱟᱦᱮᱸ ᱠᱚᱜᱼᱟ ᱟᱵᱚ ᱛᱟᱭᱚᱢ ᱨᱮ, ᱟᱵᱚ ᱛᱟᱭᱚᱢ ᱯᱷᱤᱭᱩᱪᱟᱨ ᱨᱮᱭᱟᱜ ᱡᱟᱦᱟᱸ ᱛᱤᱱᱟᱹᱜ ᱡᱤᱱᱤᱥ ᱢᱮᱱᱟᱜᱼᱟ ᱯᱟᱥᱴ ᱨᱮᱭᱟᱜ, ᱵᱟᱴ ᱱᱚᱣᱟ ᱫᱚ ᱯᱷᱤᱭᱩᱪᱟᱨ ᱨᱮᱭᱟᱜ ᱡᱤᱱᱤᱥ ᱱᱚᱰᱮ ᱠᱚ ᱫᱚᱦᱚ ᱟᱠᱟᱫᱼᱟ᱾ ᱛᱚ ᱛᱮᱦᱮᱧᱟᱜ ᱵᱷᱤᱰᱤᱭᱳ ᱨᱮᱭᱟᱜ ᱴᱚᱯᱤᱠ ᱫᱚ ᱚᱱᱟ ᱠᱟᱱᱟ᱾ ᱛᱮᱦᱮᱧ ᱫᱚ 2071 ᱛᱮᱵᱚᱱ ᱥᱮᱱᱚᱜᱼᱟ, ᱟᱨ 2071 ᱨᱮ ᱟᱵᱚ ᱪᱮᱫ ᱠᱚᱵᱚᱱ ᱮᱠᱥᱯᱤᱨᱤᱭᱮᱱᱥᱟ, ᱚᱱᱟ ᱡᱤᱱᱤᱥ ᱠᱚᱜᱮ ᱱᱟᱦᱟᱜ ᱵᱚᱱ ᱧᱮᱞᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱹᱰᱤ ᱜᱟᱱ, ᱟᱹᱰᱤ ᱜᱮ ᱤᱱᱴᱟᱨᱮᱥᱴᱤᱝ ᱱᱚᱣᱟ ᱵᱷᱤᱰᱤᱭᱳ ᱱᱟᱦᱟᱜ ᱦᱩᱭᱩᱜᱼᱟ, ᱞᱟᱥᱴ ᱫᱷᱟᱹᱵᱤᱡ ᱧᱮᱞ ᱯᱮ᱾ ᱛᱚ ᱫᱮᱞᱟᱝ ᱵᱚᱱ ᱮᱠᱥᱯᱞᱳᱨ ᱨᱮᱜᱮ museum of the future, imagination ᱨᱮᱭᱟᱜ ᱫᱩᱱᱤᱭᱟᱹ ᱛᱮᱵᱚᱱ ᱥᱮᱱᱚᱜᱼᱟ᱾ ᱡᱟᱦᱟᱸ ᱦᱚᱲᱟᱜ ᱢᱮᱫ ᱞᱮᱠᱟ ᱱᱚᱣᱟ ᱵᱤᱞᱰᱤᱝ ᱯᱮ ᱧᱮᱞᱮᱜᱼᱟ, ᱧᱮᱞ ᱜᱮ ᱦᱩᱰᱤᱧ ᱦᱩᱰᱤᱧ ᱧᱮᱞᱚᱜ ᱠᱟᱱᱟ, ᱟᱹᱰᱤ ᱢᱟᱨᱟᱝ ᱵᱤᱞᱰᱤᱝ ᱠᱟᱱᱟ ᱱᱚᱜᱼᱚ ᱱᱚᱣᱟ ᱡᱟᱦᱟᱸ᱾ ᱟᱨ ᱚᱱᱟ ᱛᱟᱞᱟᱨᱮ ᱢᱤᱫᱴᱟᱝ ᱤᱭᱟᱹ ᱦᱚᱸ ᱢᱮᱱᱟᱜᱼᱟ, ᱪᱮᱫ ᱠᱚ ᱢᱮᱛᱟᱜᱟᱜᱼᱟ, ᱵᱟᱞᱠᱚᱱᱤ ᱦᱚᱸ ᱢᱮᱱᱟᱜᱼᱟ, ᱡᱟᱦᱟᱸ ᱴᱷᱮᱱ ᱱᱟᱜ ᱯᱷᱳᱴᱳ ᱠᱚ ᱱᱟᱜ ᱵᱚᱱ ᱨᱟᱠᱟᱵᱟ᱾ ᱟᱨ ᱱᱚᱣᱟ ᱨᱮᱭᱟᱜ ᱡᱟᱦᱟᱸ ᱢᱟᱲᱟᱝ ᱦᱚᱸ ᱤᱧᱤᱧ ᱞᱟᱹᱭ ᱟᱠᱟᱫᱼᱟ ᱠᱤ ᱟᱯᱮ ᱡᱟᱦᱟᱸ ᱯᱮ ᱮᱢᱟᱡᱤᱱᱟ, ᱞᱮᱛᱟᱲ ᱜᱮ ᱮᱢᱟᱡᱤᱱ ᱯᱮ, ᱩᱭᱦᱟᱹᱨ ᱯᱮ, ᱡᱟᱦᱟᱸ ᱡᱤᱱᱤᱥ ᱯᱮ ᱮᱢᱟᱡᱤᱱᱟ, ᱩᱭᱦᱟᱹᱨ ᱟᱯᱮ, ᱚᱱᱟ ᱡᱤᱱᱤᱥ ᱠᱤᱪᱷᱩ ᱵᱟᱝ ᱠᱤᱪᱷᱩ ᱫᱤᱱ ᱯᱚᱨᱮ ᱦᱩᱭᱩᱜ ᱜᱮᱭᱟ᱾ ᱟᱯᱮᱭᱟᱜ ᱫᱷᱚᱨᱚ ᱤᱢᱟᱡᱤᱱᱮᱥᱚᱱ ᱨᱮ, ᱢᱚᱛᱞᱚᱵ ᱨᱤᱭᱟᱞᱤᱴᱤ ᱢᱮᱱᱟᱜᱼᱟ, ᱫᱷᱚᱨᱚ ᱚᱱᱟ ᱦᱩᱭᱩᱜ ᱨᱮᱭᱟᱜ ᱛᱟᱦᱮᱸ ᱠᱚᱜᱼᱟ᱾ ᱛᱚ ᱱᱚᱣᱟ ᱡᱟᱦᱟᱸ ᱵᱤᱞᱰᱤᱝ ᱠᱚ ᱵᱮᱱᱟᱣ ᱟᱠᱟᱫ, ᱱᱚᱣᱟ ᱦᱚᱸ ᱤᱢᱟᱡᱤᱱᱮᱥᱚᱱ ᱛᱮᱜᱮ ᱠᱚ ᱵᱮᱱᱟᱣ ᱟᱠᱟᱫ ᱟᱨ ᱵᱮᱱᱟᱣ ᱮᱱᱟ᱾ ᱟᱨ ᱡᱟᱦᱟᱸ ᱡᱤᱱᱤᱥ ᱜᱮ ᱟᱵᱚ ᱵᱚᱱ ᱩᱭᱦᱟᱹᱨᱟ, ᱚᱱᱟᱜᱮ ᱤᱢᱟᱡᱤᱱᱮᱥᱚᱱ ᱟᱵᱚᱱ, ᱚᱱᱟ ᱡᱤᱱᱤᱥ ᱜᱮ ᱵᱮᱱᱟᱣᱼᱟ ᱱᱚᱣᱟ ᱫᱷᱟᱹᱨᱛᱤ ᱨᱮ᱾ ᱛᱚ ᱚᱱᱠᱟᱜᱮ ᱱᱚᱰᱮ ᱡᱟᱦᱟᱸ ᱞᱮᱠᱟ ᱠᱤ ᱢᱤᱫᱴᱟᱝ ᱠᱚᱱᱥᱮᱯᱴ, ᱟᱹᱰᱤᱜᱟᱱ ᱢᱚᱬᱮ ᱜᱚᱴᱟᱝ ᱱᱚᱰᱮ ᱞᱮᱵᱮᱞ ᱢᱮᱱᱟᱜᱼᱟ, ᱢᱚᱬᱮ ᱜᱚᱴᱟᱝ ᱠᱚᱱᱥᱮᱯᱴ ᱠᱚ ᱫᱚᱦᱚ ᱟᱠᱟᱫᱼᱟ᱾ ᱡᱚᱛᱚ ᱠᱷᱚᱱ ᱪᱚᱴ ᱨᱮ ᱱᱟᱦᱟᱜ ᱟᱵᱚ ᱵᱚᱱ ᱥᱮᱱᱚᱜᱼᱟ ᱱᱟᱦᱟᱜ 5 ᱞᱮᱵᱮᱞ ᱨᱮ, ᱟᱵᱚ ᱫᱷᱟᱹᱨᱛᱤ ᱠᱷᱚᱱ ᱡᱟᱦᱟᱸ ᱟᱨᱛᱷ ᱠᱷᱚᱱ ᱱᱟᱦᱟᱜ ᱟᱵᱚ ᱥᱯᱮᱥ ᱥᱴᱮᱥᱚᱱ ᱛᱮ ᱱᱟᱦᱟᱜ ᱵᱚᱱ ᱥᱮᱱᱚᱜᱼᱟ᱾ ᱛᱟᱨᱯᱚᱨᱮ ᱱᱚᱰᱮ ᱦᱤᱡᱩᱜ ᱠᱟᱱ ᱴᱟᱭᱤᱢ ᱨᱮᱭᱟᱜ ᱡᱟᱦᱟᱸ ᱛᱤᱱᱟᱹᱜ ᱜᱟᱹᱰᱤ ᱢᱚᱴᱚᱨ ᱢᱮᱱᱟᱜᱼᱟ ᱱᱟᱦᱟᱜ, ᱚᱱᱟ ᱠᱚᱵᱚᱱ ᱧᱮᱞᱟ, ᱨᱳᱵᱳᱴ ᱠᱚᱵᱚᱱ ᱧᱮᱞ ᱠᱚᱣᱟ᱾ ᱛᱚ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜ ᱞᱟᱹᱜᱤᱫ ᱱᱟᱦᱟᱜ, ᱛᱚ ᱧᱮᱞ ᱯᱮ ᱱᱟᱦᱟᱜ᱾ ᱤᱧ ᱦᱚᱸ ᱟᱹᱰᱤ ᱫᱤᱱ ᱠᱷᱚᱱ ᱩᱭᱦᱟᱹᱨ ᱛᱟᱦᱮᱸ ᱞᱮᱱᱟ, ᱠᱚᱢᱮᱱᱴ ᱠᱚ ᱦᱤᱡᱩᱜ ᱠᱟᱱ ᱛᱟᱦᱮᱸᱫ, "ᱥᱮᱱᱚᱜ ᱢᱮ, ᱥᱮᱱᱚᱜ ᱢᱮ᱾" ᱟᱨ ᱱᱚᱣᱟ ᱨᱮᱭᱟᱜ ᱵᱤᱞᱰᱤᱝ ᱨᱮᱭᱟᱜ ᱥᱴᱨᱟᱠᱪᱟᱨ ᱧᱮᱞ ᱯᱮ, ᱟᱨ ᱡᱟᱦᱟᱸ ᱟᱨᱟᱵᱤᱠ ᱛᱮ ᱱᱚᱰᱮ ᱚᱞ ᱟᱠᱟᱱᱟ, ᱳ ᱢᱟᱭ ᱜᱚᱰ, ᱟᱨ ᱰᱟᱣᱩᱱ ᱴᱟᱣᱩᱱ ᱮᱨᱤᱭᱟ ᱱᱚᱰᱮ ᱠᱷᱚᱱ ᱧᱮᱞᱚᱜ ᱠᱟᱱᱟ᱾ ᱛᱚ ᱫᱮᱞᱟᱝ ᱵᱚᱱ ᱵᱷᱤᱛᱤᱨ ᱛᱮᱵᱚᱱ ᱥᱮᱱ ᱞᱮᱱ ᱜᱮ᱾ ᱛᱚ ᱯᱷᱟᱭᱱᱟᱞᱤ ᱤᱧ ᱢᱤᱭᱩᱡᱤᱭᱟᱢ ᱵᱷᱤᱛᱤᱨ ᱛᱮᱧ ᱦᱮᱡ ᱟᱠᱟᱱᱟ ᱟᱨ ᱱᱚᱰᱮ ᱧᱮᱞ ᱫᱟᱲᱮᱭᱟᱜ ᱠᱟᱱᱟ ᱯᱩᱨᱟᱹ ᱦᱳᱣᱟᱭᱤᱴ ᱦᱳᱣᱟᱭᱤᱴ ᱠᱟᱞᱟᱨ ᱢᱮᱱᱟᱜᱼᱟ ᱟᱨ ᱞᱟᱭᱤᱴ ᱡᱟᱦᱟᱸ ᱱᱚᱣᱟ ᱚᱞ ᱟᱠᱟᱱᱟ, ᱱᱚᱣᱟ ᱫᱚ ᱟᱨᱟᱵᱤᱠ ᱞᱮᱝᱜᱩᱭᱮᱡᱽ ᱛᱮ ᱚᱞ ᱟᱠᱟᱱᱟ, ᱟᱨᱟᱵᱤᱠ ᱡᱟᱦᱟᱸ ᱞᱤᱯᱤ ᱢᱮᱱᱟᱜᱼᱟ ᱚᱱᱟᱛᱮ᱾ ᱟᱨ ᱱᱚᱰᱮ ᱡᱚᱛᱚ ᱠᱤᱪᱷᱩ ᱜᱮ ᱯᱩᱨᱟᱹ ᱯᱷᱤᱭᱩᱪᱟᱨᱤᱥᱴᱤᱠ ᱡᱤᱱᱤᱥ ᱵᱚᱱ ᱧᱮᱞ ᱧᱟᱢᱟ ᱱᱟᱦᱟᱜ᱾ ᱟᱨ ᱱᱩᱭ ᱢᱤᱫᱴᱟᱝ ᱪᱮᱬᱮ ᱧᱮᱞᱮ ᱯᱮ, ᱱᱚᱰᱮ ᱚᱴᱟᱝᱚᱜ ᱠᱟᱱᱟᱭ ᱱᱩᱜᱼᱩ ᱱᱩᱭ᱾ ᱱᱩᱭ ᱦᱚᱸ ᱯᱩᱨᱟᱹ ᱯᱷᱤᱭᱩᱪᱟᱨᱤᱥᱴᱤᱠ ᱪᱮᱬᱮ ᱞᱮᱠᱟ ᱜᱮ ᱵᱩᱡᱷᱟᱹᱜ ᱠᱟᱱᱟᱭ᱾ ᱪᱮᱫ ᱦᱚᱸ ᱛᱟᱨ ᱵᱟᱹᱱᱩᱜ ᱟᱹᱱᱤᱡ, ᱪᱮᱫ ᱦᱚᱸ ᱵᱟᱹᱱᱩᱜ ᱟᱹᱱᱤᱡ, ᱮᱱᱛᱮ ᱦᱚᱸ ᱫᱤᱱ ᱜᱚᱴᱟ ᱱᱩᱭᱮ ᱚᱴᱟᱝ ᱵᱟᱲᱟᱜᱼᱟ᱾ ᱛᱚ ᱯᱷᱤᱭᱩᱪᱟᱨ ᱨᱮ ᱱᱚᱝᱠᱟᱱ ᱪᱮᱬᱮ ᱦᱚᱸᱵᱚᱱ ᱧᱮᱞ ᱧᱟᱢ ᱠᱚᱣᱟ, ᱡᱚᱠᱷᱚᱱ ᱟᱵᱚ ᱴᱷᱮᱱ ᱪᱮᱬᱮ ᱵᱟᱠᱚ ᱛᱟᱦᱮᱱᱟ, ᱱᱚᱝᱠᱟᱱ ᱪᱮᱬᱮ, ᱟᱨᱴᱤᱯᱷᱤᱥᱤᱭᱟᱞ ᱪᱮᱬᱮ ᱵᱚᱱ ᱵᱮᱱᱟᱣ ᱫᱟᱲᱮᱭᱟᱠᱚᱣᱟ᱾ ᱟᱹᱰᱤ ᱪᱮᱦᱨᱟᱭ ᱚᱴᱟᱝᱚᱜ ᱠᱟᱱᱟ, ᱧᱮᱞ ᱯᱮ᱾ ᱟᱨ ᱟᱨᱟᱣᱩᱱᱰ ᱵᱷᱤᱭᱩ ᱠᱤᱪᱷᱩ ᱱᱚᱝᱠᱟ ᱢᱮᱱᱟᱜᱼᱟ᱾ ᱟᱨ ᱱᱚᱰᱮ ᱞᱤᱯᱷᱴ ᱦᱚᱸ ᱟᱹᱰᱤ ᱪᱮᱦᱨᱟ ᱠᱚ ᱵᱮᱱᱟᱣ ᱟᱠᱟᱫᱼᱟ, ᱯᱷᱤᱭᱩᱪᱟᱨᱤᱥᱴᱤᱠ ᱜᱮᱭᱟ, ᱡᱟᱦᱟᱸ ᱞᱮᱠᱟ ᱜᱮ ᱢᱤᱫᱴᱟᱝ ᱨᱚᱠᱮᱴ ᱢᱮᱱᱟᱜᱼᱟ᱾ ᱟᱨ ᱱᱚᱰᱮ ᱵᱚᱞᱚ ᱯᱚᱨᱮ ᱟᱹᱰᱤ ᱱᱟᱯᱟᱭ ᱵᱷᱟᱭᱤᱵᱽ ᱢᱤᱫᱴᱟᱝ ᱦᱤᱡᱩᱜ ᱠᱟᱱᱟ, ᱪᱮᱫᱟᱜ ᱥᱮ ᱡᱚᱛᱚ ᱠᱤᱪᱷᱩ ᱠᱩᱞ ᱜᱮᱭᱟ᱾ ᱛᱚ ᱱᱩᱭ ᱧᱮᱞᱮ ᱯᱮ, ᱱᱩᱭ ᱪᱮᱬᱮ ᱟᱹᱰᱤ ᱤᱱᱴᱟᱨᱮᱥᱴᱤᱝ ᱢᱮᱱᱟᱭᱟ, ᱪᱮᱫ ᱛᱮᱦᱚᱸ ᱵᱟᱭ ᱛᱚᱞ ᱟᱠᱟᱱᱟ, ᱨᱳᱵᱳᱴ ᱞᱮᱠᱟ ᱚᱴᱟᱝᱚᱜ ᱠᱟᱱᱟ, ᱤᱭᱟᱹ ᱞᱮᱠᱟ, ᱰᱨᱳᱱ ᱞᱮᱠᱟ᱾ ᱛᱚ ᱯᱟᱝᱠᱷᱟ ᱞᱟᱜᱟᱣ ᱟᱠᱟᱫᱮᱭᱟ ᱠᱚ ᱵᱟᱥ᱾ ᱟᱯᱮ ᱱᱚᱰᱮ ᱢᱤᱫᱴᱟᱝ ᱨᱳᱵᱳᱴᱤᱠ ᱥᱮᱛᱟ ᱯᱮ ᱧᱮᱞ ᱫᱟᱲᱮᱭᱟᱭ ᱠᱟᱱᱟ᱾ ᱡᱟᱦᱟᱸ ᱫᱚ ᱯᱷᱤᱭᱩᱪᱟᱨ ᱨᱮ ᱦᱚᱨ ᱠᱚᱨᱮ ᱱᱚᱝᱠᱟᱱ ᱠᱚ ᱥᱮᱛᱟ ᱯᱟᱞᱮᱫ ᱠᱚ ᱫᱟᱬᱟᱱᱟ, ᱯᱩᱨᱟᱹ ᱥᱮᱱᱥᱚᱨ ᱞᱟᱜᱟᱣ ᱟᱠᱟᱱᱟ ᱱᱩᱭ ᱴᱷᱮᱱ᱾ ᱟᱨ ᱩᱱᱤ ᱥᱮᱱ ᱮᱱᱟ, ᱧᱮᱞ ᱯᱮ, ᱵᱚᱛᱚᱨ ᱦᱚᱪᱚᱭᱮ ᱠᱟᱱᱟ ᱩᱱᱤ ᱜᱤᱫᱽᱨᱟᱹ᱾ ᱚ, ᱟᱹᱰᱤ ᱤᱱᱴᱟᱨᱮᱥᱴᱤᱝ ᱜᱮᱭᱟᱭ ᱱᱩᱭ ᱫᱚ᱾ ᱦᱟᱹᱱᱤ, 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 ᱦᱟᱹᱱᱤ᱾ ᱛᱚ ᱱᱚᱰᱮ ᱱᱟᱦᱟᱜ ᱤᱧᱤᱧ ᱛᱟᱺᱜᱤ ᱟᱠᱟᱫ, ᱟᱨ ᱱᱚᱰᱮ ᱴᱤᱠᱤᱴ ᱦᱚᱸ ᱯᱷᱤᱭᱩᱪᱟᱨᱤᱥᱴᱤᱠ ᱜᱮᱭᱟ᱾ ᱱᱚᱣᱟ ᱡᱟᱦᱟᱸ ᱢᱮᱱᱟᱜᱼᱟ, ᱱᱚᱣᱟ ᱨᱮ ᱥᱮᱱᱥᱚᱨ ᱢᱮᱱᱟᱜᱼᱟ, ᱱᱚᱣᱟ ᱛᱮᱜᱮ ᱡᱚᱛᱚ ᱡᱤᱱᱤᱥᱤᱧ, ᱢᱚᱛᱞᱚᱵ, ᱮᱠᱥᱮᱥ ᱫᱟᱲᱮᱭᱟᱜᱼᱟ᱾ ᱛᱚ ᱟᱹᱰᱤ ᱵᱷᱤᱲ ᱜᱮᱭᱟ, ᱛᱚ ᱥᱮᱱ ᱞᱮᱱ ᱜᱮᱵᱚᱱ ᱪᱚᱴ ᱛᱮ᱾ Briefing here about today's journey. By the Dubai Future Foundation and brought to life by ᱱᱤᱛᱚᱝ ᱥᱯᱮᱥ ᱛᱤᱧ ᱥᱮᱱᱚᱜ ᱞᱟᱹᱜᱤᱫ, ᱯᱷᱮᱵᱽᱨᱩᱣᱟᱨᱤ 2017 ᱨᱮ ᱵᱚ ᱥᱮᱱᱚᱜᱼᱟ᱾ ᱫᱮᱞᱟ ᱢᱟ᱾ Take 4 minutes and 30 seconds. I really hope you enjoy the view of Dubai in year 2071. ᱛᱚ ᱫᱮᱞᱟ ᱢᱟ, ᱥᱯᱮᱥ ᱛᱮᱵᱚᱱ ᱥᱮᱱ ᱞᱮᱱ ᱜᱮ᱾ Enjoy the view. Today, I will be leading our orientation, both in English. ᱛᱚ ᱤᱧ ᱱᱤᱛᱚᱝ ᱢᱤᱱᱟᱹᱧᱟ OSS, ᱡᱟᱦᱟᱸ ᱥᱯᱮᱥ ᱥᱴᱮᱥᱚᱱ ᱨᱮ᱾ OSS ᱢᱚᱛᱞᱚᱵ ᱦᱩᱭᱩᱜ ᱠᱟᱱᱟ ᱚᱨᱵᱤᱴ ᱥᱯᱮᱥ ᱥᱴᱮᱥᱚᱱ᱾ ᱟᱨ ᱱᱚᱰᱮ ᱧᱮᱞ ᱯᱮ, ᱱᱚᱰᱮ ᱢᱟᱱᱮ ᱱᱚᱰᱮ ᱱᱚᱝᱠᱟ ᱠᱚ ᱥᱚᱢᱡᱷᱟᱹᱣ ᱦᱚᱪᱚ, ᱱᱚᱣᱟᱛᱮ ᱱᱤᱛᱚᱝ ᱱᱚᱣᱟ ᱡᱟᱦᱟᱸ ᱞᱟᱜᱟᱣ ᱟᱠᱟᱱ ᱥᱯᱮᱥ ᱥᱴᱮᱥᱚᱱ ᱨᱮ, ᱠᱤ ᱥᱳᱞᱟᱨ ᱯᱮᱱᱮᱞ ᱟᱵᱚ ᱪᱟᱸᱫᱳ ᱨᱮᱵᱚᱱ ᱞᱟᱜᱟᱣ ᱟᱠᱟᱫ, ᱚᱸᱰᱮ ᱠᱷᱚᱱ ᱪᱮᱫ ᱞᱮᱠᱟᱨᱮ ᱟᱵᱚ ᱚᱸᱰᱮ ᱠᱷᱚᱱ ᱚᱸᱰᱮᱱᱟᱜ ᱮᱱᱟᱨᱡᱤ ᱡᱮᱱᱟᱨᱮᱴ ᱠᱟᱛᱮ ᱟᱵᱚ ᱫᱤᱥᱚᱢ ᱛᱮᱵᱚᱱ ᱟᱹᱜᱩᱭᱟ, ᱢᱟᱱᱮ ᱟᱵᱚ ᱫᱷᱟᱹᱨᱛᱤ ᱛᱮ ᱪᱟᱸᱫᱳ ᱠᱷᱚᱱ, ᱚᱱᱟ ᱵᱤᱥᱚᱭ ᱛᱮ ᱱᱚᱰᱮ ᱰᱤᱴᱮᱞᱤᱝ ᱛᱮᱠᱚ ᱥᱚᱢᱡᱷᱟᱹᱣ ᱟᱠᱟᱫ ᱠᱚᱣᱟ᱾ ᱟᱨ ᱱᱚᱣᱟ ᱫᱚ ᱪᱮᱫ ᱠᱚ ᱢᱮᱛᱟᱜᱼᱟ, ᱥᱯᱮᱥ ᱥᱴᱮᱥᱚᱱ ᱨᱮᱭᱟᱜ ᱵᱷᱤᱭᱩ ᱯᱩᱨᱟᱹ ᱢᱮᱱᱟᱜᱼᱟ, ᱧᱮᱞ ᱯᱮ᱾ ᱱᱚᱣᱟ ᱫᱚ ᱚᱨᱵᱤᱴ ᱠᱟᱱᱟ ᱠᱚ ᱞᱟᱹᱭᱮᱜᱼᱟ, ᱱᱚᱣᱟ ᱫᱚ ᱚᱨᱵᱤᱴ ᱥᱯᱮᱥ ᱥᱴᱮᱥᱚᱱ ᱠᱟᱱᱟ᱾ ᱛᱚ ᱱᱤᱛᱚᱝ ᱫᱚ ᱟᱵᱚ 2071 ᱨᱮ ᱥᱯᱮᱥ ᱥᱴᱮᱥᱚᱱ ᱨᱮ ᱢᱮᱱᱟᱜ ᱵᱚᱱᱟ᱾ ᱟᱨ ᱫᱮᱞᱟ ᱵᱚᱱ ᱱᱮᱠᱥᱴ ᱦᱟᱱᱛᱮ᱾ ᱫᱮᱡᱚᱜ ᱦᱚᱪᱚ ᱟᱠᱟᱫ ᱵᱚᱱᱟ᱾ ᱱᱚᱣᱟ ᱫᱚ ᱫᱷᱟᱹᱨᱛᱤ ᱠᱟᱱᱟ ᱟᱨ ᱱᱚᱣᱟ ᱫᱚ ᱮᱠᱪᱩᱭᱮᱞᱤ ᱪᱟᱸᱫᱚ ᱠᱟᱱᱟ᱾ ᱟᱨ ᱱᱚᱣᱟ ᱠᱷᱚᱱ ᱥᱳᱞᱟᱨ ᱯᱮᱱᱮᱞ, ᱱᱚᱰᱮ, ᱱᱚᱣᱟ ᱫᱚ ᱮᱠᱪᱩᱭᱮᱞᱤ ᱪᱟᱸᱫᱚ ᱠᱟᱱᱟ, ᱱᱚᱰᱮ ᱥᱳᱞᱟᱨ ᱯᱮᱱᱮᱞ ᱞᱟᱜᱟᱣ ᱟᱠᱟᱱᱟ, ᱱᱚᱝᱠᱟ ᱛᱮ, ᱱᱚᱝᱠᱟ ᱛᱮ, ᱱᱚᱝᱠᱟ ᱛᱮ᱾ ᱡᱟᱦᱟᱸ ᱱᱚᱜᱼᱚ ᱱᱚᱣᱟ ᱜᱨᱤᱱ ᱜᱨᱤᱱ ᱯᱮ ᱧᱮᱞᱮᱫᱼᱟ, ᱱᱚᱣᱟ ᱫᱚ ᱮᱱᱟᱨᱡᱤ ᱠᱟᱱᱟ᱾ ᱛᱟᱨᱯᱚᱨᱮ ᱫᱷᱟᱹᱨᱛᱤ ᱨᱮ ᱦᱮᱡ ᱠᱟᱛᱮ, ᱱᱚᱣᱟ ᱫᱚ ᱟᱵᱚᱣᱟᱜ ᱫᱷᱟᱹᱨᱛᱤ ᱠᱟᱱᱟ, ᱱᱚᱰᱮ ᱦᱮᱡ ᱠᱟᱛᱮ ᱛᱟᱦᱮᱱ ᱠᱟᱱᱟ᱾ ᱟᱫᱚ ᱫᱷᱟᱹᱨᱛᱤ ᱟᱫ ᱮᱱᱟ ᱱᱤᱛᱚᱝ ᱫᱚ᱾ ᱟᱨ ᱱᱚᱣᱟ ᱠᱚᱫᱚ ᱵᱟᱫ ᱵᱟᱹᱠᱤ ᱡᱟᱦᱟᱸ ᱛᱤᱱᱟᱹᱜ ᱥᱯᱮᱥ ᱠᱟᱱᱟ, ᱚᱱᱟ ᱠᱚ᱾ ᱮᱠᱪᱩᱭᱮᱞᱤ ᱱᱚᱰᱮ ᱡᱟᱦᱟᱸ ᱛᱤᱱᱟᱹᱜ ᱜᱨᱚᱦᱚ ᱢᱮᱱᱟᱜᱼᱟ, ᱡᱚᱛᱚ ᱠᱚ ᱵᱮᱱᱟᱣ ᱟᱠᱟᱫᱼᱟ᱾ ᱱᱩᱭ ᱱᱚᱛᱮ ᱥᱮᱱᱚᱜ ᱠᱷᱟᱱ ᱚᱠᱚᱭ ᱪᱮᱛᱟᱱ ᱨᱮ ᱞᱟᱭᱤᱴ ᱧᱩᱨᱩᱜᱼᱟ, ᱤᱯᱷᱮᱠᱴ ᱧᱩᱨᱩᱜᱼᱟ ᱱᱩᱭ, ᱟᱨ ᱫᱷᱟᱹᱨᱛᱤ ᱠᱷᱚᱱ ᱚᱠᱟ ᱥᱮᱫ ᱞᱟᱭᱤᱴ ᱧᱩᱨᱩᱜ ᱠᱟᱱᱟ, ᱫᱷᱟᱹᱨᱛᱤ ᱱᱚᱰᱮ ᱥᱟᱺᱜᱤᱧ ᱨᱮ ᱢᱮᱱᱟᱜᱼᱟ᱾ ᱟᱨ ᱱᱚᱝᱠᱟᱛᱮ ᱡᱟᱦᱟᱸ ᱛᱤᱱᱟᱹᱜ ᱜᱨᱚᱦᱚ, ᱟᱨ ᱚᱸᱰᱮ ᱫᱚ ᱪᱟᱸᱫᱚ ᱢᱮᱱᱟᱭᱟ ᱡᱚᱛᱚ ᱠᱷᱚᱱ ᱥᱟᱺᱜᱤᱧ ᱨᱮ᱾ ᱛᱚ ᱱᱚᱣᱟ ᱜᱮ ᱰᱤᱴᱮᱞ ᱨᱮᱠᱚ ᱥᱚᱢᱡᱷᱟᱹᱣ ᱟᱠᱟᱫ ᱵᱚᱱᱟ᱾ ᱛᱚ ᱱᱤᱛᱚᱝ ᱫᱚ ᱱᱟᱦᱟᱜ ᱟᱵᱚ ᱫᱷᱟᱹᱨᱛᱤ ᱛᱮ ᱟᱨ ᱫᱩᱥᱨᱟᱹ ᱵᱚᱱ ᱨᱩᱣᱟᱹᱲᱟ, ᱪᱮᱫᱟᱜ ᱥᱮ ᱟᱵᱚ ᱫᱚ ᱢᱟᱨᱥ ᱛᱮᱵᱚᱱ ᱦᱮᱡ ᱞᱮᱱᱟ, ᱥᱯᱮᱥ ᱛᱮ᱾ ᱛᱚ ᱥᱯᱮᱥ ᱨᱮᱭᱟᱜ ᱡᱟᱦᱟᱸ ᱨᱚᱠᱮᱴ ᱢᱮᱱᱟᱜᱼᱟ, ᱱᱤᱛᱚᱝ ᱱᱟᱦᱟᱜ ᱥᱯᱮᱥ ᱠᱷᱚᱱ ᱟᱬᱜᱚᱱ ᱵᱟᱠᱷᱨᱟ, ᱨᱩᱣᱟᱹᱲ ᱵᱟᱠᱷᱨᱟ ᱚᱱᱟ ᱨᱚᱠᱮᱴ ᱪᱚᱴ ᱨᱮ ᱫᱮᱡ ᱟᱠᱟᱱᱟᱹᱧ᱾ ᱟᱨ ᱱᱚᱰᱮ ᱧᱮᱞ ᱯᱮ, ᱱᱚᱰᱮ ᱯᱩᱨᱟᱹ ᱨᱚᱠᱮᱴ ᱟᱨᱟᱣᱩᱱᱰ ᱢᱮᱱᱟᱜᱼᱟ᱾ ᱛᱚ ᱞᱟᱛᱟᱨ ᱨᱮᱵᱚᱱ ᱟᱬᱜᱚᱱᱟ᱾ ᱡᱟᱦᱟᱸ ᱚᱨᱵᱤᱴ ᱥᱯᱮᱥ ᱥᱴᱮᱥᱚᱱ ᱨᱮᱭᱟᱜ ᱡᱟᱨᱱᱤ ᱛᱟᱦᱮᱸ ᱞᱮᱱᱟ, ᱟᱹᱰᱤ ᱵᱮᱥ ᱛᱟᱦᱮᱸ ᱞᱮᱱᱟ᱾ ᱚᱱᱠᱟ ᱥᱟᱣᱩᱱᱰ ᱟᱨ ᱦᱟᱣᱟ ᱨᱮᱭᱟᱜ ᱯᱷᱤᱞ ᱠᱚ ᱮᱢ ᱟᱠᱟᱫᱼᱟ ᱠᱤ ᱟᱯᱮ ᱱᱚᱝᱠᱟ ᱯᱮ ᱵᱩᱡᱷᱟᱹᱣᱟ ᱠᱤ ᱯᱩᱨᱟᱹ ᱥᱯᱮᱥ ᱥᱴᱮᱥᱚᱱ ᱨᱮᱜᱮ ᱢᱮᱱᱟᱜ ᱯᱮᱭᱟ᱾ ᱛᱚ ᱚᱨᱵᱤᱴ ᱥᱯᱮᱥ ᱥᱴᱮᱥᱚᱱ ᱠᱷᱚᱱ ᱱᱤᱛᱚᱝ ᱫᱷᱟᱹᱨᱛᱤ, ᱢᱚᱛᱞᱚᱵ ᱫᱷᱟᱹᱨᱛᱤ ᱛᱮ ᱣᱟᱯᱟᱥ ᱵᱚᱱ ᱦᱮᱡ ᱟᱠᱟᱱᱟ᱾ ᱛᱚ ᱱᱤᱛᱚᱝ ᱞᱮᱵᱮᱞ 5 ᱚᱱᱟ ᱫᱚ ᱛᱟᱦᱮᱸ ᱞᱮᱱᱟ, ᱞᱮᱵᱮᱞ 4 ᱵᱚᱱ ᱥᱮᱱᱚᱜᱼᱟ᱾ ᱞᱮᱵᱮᱞ 4 ᱨᱮ ᱪᱮᱫ ᱠᱚ ᱢᱮᱱᱟᱜᱼᱟ ᱚᱱᱟ ᱠᱚᱵᱚᱱ ᱧᱮᱞᱟ᱾ ᱫᱮᱞᱟ ᱢᱟ᱾ 2017 ᱚᱣᱟᱱ ᱨᱮᱭᱟᱜ ᱥᱮ ᱟᱵᱚ ᱥᱮᱱ ᱞᱮᱱᱟ ᱵᱚᱱ ᱪᱮᱫ ᱥᱮᱨᱢᱟ ᱛᱮ, ᱚᱸᱰᱮ ᱠᱷᱚᱱ ᱵᱚᱱ ᱦᱮᱡ ᱮᱱᱟ ᱟᱨᱦᱚᱸ ᱟᱨᱛᱷ ᱛᱮ, ᱢᱟᱱᱮ ᱚᱨᱵᱤᱴ ᱥᱯᱮᱥ ᱥᱴᱮᱥᱚᱱ ᱠᱷᱚᱱ ᱞᱟᱛᱟᱨ ᱵᱚᱱ ᱦᱮᱡ ᱮᱱᱟ᱾ ᱱᱤᱛᱚᱜ ᱵᱚᱱ ᱧᱮᱞᱟ 2071 ᱨᱮ ᱫᱩᱵᱟᱭ ᱨᱮᱭᱟᱜ ᱵᱷᱤᱭᱩ ᱪᱮᱫ ᱞᱮᱠᱟ ᱧᱮᱞᱚᱜ ᱠᱟᱱᱟ᱾ ᱛᱚ ᱫᱩᱵᱟᱭ ᱩᱱ ᱡᱚᱠᱷᱟᱡ ᱪᱮᱫ ᱞᱮᱠᱟ ᱧᱮᱞᱚᱜᱼᱟ, ᱚᱱᱟ ᱜᱮ ᱱᱟᱦᱟᱜ ᱱᱤᱛᱚᱜ ᱵᱚᱱ ᱧᱮᱞᱟ ᱵᱷᱤᱛᱟᱹᱨ ᱨᱮᱜᱮ᱾ 2000, ᱱᱤᱛᱚᱜ ᱢᱟ ᱱᱟᱦᱟᱜ ᱤᱧ ᱢᱟ 23 ᱨᱮ ᱢᱤᱱᱟᱹᱧᱟ, ᱵᱟᱴ ᱯᱨᱮᱡᱮᱱᱴ ᱴᱟᱭᱤᱢ ᱨᱮᱫᱚ ᱤᱧ ᱢᱤᱱᱟᱹᱧᱟ 2071 ᱨᱮ, 71 ᱨᱮ᱾ ᱛᱚ 71 ᱨᱮ ᱫᱩᱵᱟᱭ ᱦᱚᱸᱧ ᱫᱮᱠᱷᱟᱣ ᱟᱯᱮ ᱠᱟᱱᱟ᱾ 2023 ᱢᱟᱯᱮ ᱧᱮᱞ ᱟᱠᱟᱫ ᱜᱮᱭᱟ, ᱛᱚ ᱪᱚᱞᱚ ᱵᱚᱱ ᱧᱮᱞ ᱯᱮ᱾ ᱛᱚ 2071 ᱨᱮᱫᱚ ᱫᱩᱵᱟᱭ ᱫᱚ ᱱᱚᱝᱠᱟᱱᱟᱜ ᱧᱮᱞᱚᱜᱼᱟ᱾ ᱟᱨ ᱱᱚᱰᱮ ᱨᱳᱵᱳᱴ ᱠᱚᱠᱚ ᱚᱴᱟᱝᱚᱜ ᱠᱟᱱᱟ, ᱪᱮᱬᱮ ᱫᱚ ᱵᱟᱹᱱᱩᱜ ᱠᱚᱣᱟ, ᱱᱩᱠᱩ ᱫᱚ ᱯᱮ ᱪᱮᱬᱮ ᱯᱮ ᱵᱷᱟᱹᱵᱤᱭᱟ, ᱱᱩᱠᱩ ᱫᱚ ᱡᱚᱛᱚ ᱨᱳᱵᱳᱴᱤᱠ ᱠᱟᱱᱟ ᱠᱚ᱾ ᱱᱩᱠᱩ ᱧᱮᱞ, ᱱᱩᱭ ᱧᱮᱞ ᱯᱮ, ᱱᱩᱭ ᱦᱚᱸ ᱨᱳᱵᱳᱴ ᱠᱟᱱᱟ᱾ ᱡᱚᱛᱚ ᱨᱳᱵᱳᱴ ᱠᱚ, ᱡᱟᱦᱟᱸ ᱦᱮᱞᱤᱠᱚᱯᱴᱟᱨ ᱢᱮᱱᱟᱜᱼᱟ, ᱱᱚᱝᱠᱟᱱᱟᱜ ᱜᱟᱹᱰᱤ ᱱᱟᱦᱟᱜ ᱚᱴᱟᱝᱚᱜᱼᱟ, ᱰᱨᱳᱱ ᱣᱟᱞᱟ᱾ ᱟᱨ ᱱᱚᱝᱠᱟᱱᱟᱜ ᱰᱨᱳᱱ ᱠᱚ ᱱᱟᱦᱟᱜ ᱛᱟᱦᱮᱱᱟ ᱱᱟᱦᱟᱜ 2071 ᱨᱮ᱾ ᱛᱚ ᱱᱚᱣᱟ ᱫᱚ 2071 ᱨᱮᱭᱟᱜ ᱵᱷᱤᱭᱩ ᱠᱟᱱᱟ ᱫᱩᱵᱟᱭ ᱨᱮᱭᱟᱜ᱾ ᱛᱚ ᱱᱤᱛᱚᱝ ᱵᱚᱱ ᱥᱮᱱᱚᱜᱼᱟ ᱯᱷᱚᱨᱮᱥᱴ ᱮᱨᱤᱭᱟ ᱛᱮ᱾ 2071 ᱨᱮ ᱯᱷᱚᱨᱮᱥᱴ ᱪᱮᱫ ᱞᱮᱠᱟ ᱛᱟᱦᱮᱱᱟ ᱟᱨ ᱩᱱ ᱡᱚᱠᱷᱟᱡ ᱫᱟᱨᱮ ᱠᱚ, ᱫᱷᱤᱨᱤ ᱠᱚ, ᱭᱟ ᱡᱟᱦᱟᱸ ᱨᱚᱴᱮ ᱠᱚ, ᱡᱟᱦᱟᱸ ᱛᱤᱱᱟᱹᱜ ᱪᱮᱬᱮ ᱪᱤᱯᱨᱩᱫ ᱠᱚ ᱢᱮᱱᱟᱜ ᱠᱚᱣᱟ, ᱱᱩᱠᱩ ᱩᱱᱟᱹᱜ ᱫᱷᱟᱹᱵᱤᱡ ᱡᱤᱣᱤᱫ ᱠᱚ ᱛᱟᱦᱮᱱᱟ ᱥᱮ ᱵᱟᱝᱟ, ᱚᱠᱚᱭ ᱫᱚ ᱡᱤᱣᱤᱫ ᱠᱚ ᱛᱟᱦᱮᱱᱟ, ᱚᱠᱚᱭ ᱫᱚᱠᱚ ᱜᱩᱡᱩᱜᱼᱟ, ᱚᱱᱟ ᱵᱚᱱ ᱧᱮᱞᱟ᱾ ᱟᱨ ᱩᱱ ᱡᱚᱠᱷᱟᱡ ᱪᱤᱞᱤ ᱪᱤᱞᱤ ᱡᱤᱱᱤᱥ ᱠᱚᱠᱚ ᱛᱟᱦᱮᱸ ᱠᱚᱜᱼᱟ, ᱤᱢᱟᱡᱤᱱᱮᱥᱚᱱ ᱟᱠᱚᱣᱟᱜ ᱡᱟᱦᱟᱸ ᱦᱤᱥᱟᱹᱵ ᱛᱮ ᱱᱟᱦᱟᱜ ᱠᱚ ᱫᱚᱦᱚ ᱟᱠᱟᱫ ᱠᱚᱣᱟ, ᱩᱱᱠᱩ ᱠᱚ ᱛᱟᱦᱮᱱᱟ ᱥᱮ ᱵᱟᱝᱟ, ᱟᱠᱚᱣᱟᱜ ᱤᱢᱟᱡᱤᱱᱮᱥᱚᱱ ᱡᱟᱦᱟᱸ ᱢᱤᱭᱩᱡᱤᱭᱟᱢ ᱠᱚ ᱵᱮᱱᱟᱣ ᱟᱠᱟᱫ᱾ ᱛᱚ 2071 ᱨᱮ ᱪᱤᱞᱤ ᱠᱚᱠᱚ ᱢᱮᱱᱟᱜ ᱠᱚᱣᱟ, ᱟᱵᱚ ᱵᱚᱱ ᱧᱮᱞᱟ᱾ ᱫᱮᱞᱟ ᱵᱚᱱ᱾ ᱫᱚ ᱢᱚᱛᱞᱚᱵ ᱢᱤᱫ ᱯᱟᱥᱴᱟ ᱨᱮᱫᱚ ᱮᱱᱤᱢᱟᱞ ᱠᱚ ᱟᱨ ᱢᱤᱫ ᱯᱟᱥᱴᱟ ᱨᱮᱫᱚ ᱡᱟᱦᱟᱸ ᱴᱨᱤ ᱢᱮᱱᱟᱜᱼᱟ, ᱫᱟᱨᱮ ᱢᱮᱱᱟᱜᱼᱟ, ᱚᱱᱟ ᱨᱮᱭᱟᱜ DNA sample ᱠᱚ ᱫᱚᱦᱚ ᱟᱠᱟᱫᱼᱟ᱾ ᱟᱨ ᱱᱩᱠᱩ ᱵᱤᱧ ᱠᱤᱫᱤᱧ ᱠᱚᱣᱟᱜ ᱦᱚᱸ DNA sample ᱠᱚ ᱫᱚᱦᱚ ᱟᱠᱟᱫᱼᱟ᱾ ᱡᱚᱛᱚ ᱫᱷᱟᱨᱟ ᱮᱱᱤᱢᱟᱞ, ᱠᱟᱹᱴᱤᱡ ᱮᱱᱤᱢᱟᱞᱟᱜ DNA sample ᱠᱚ ᱫᱚᱦᱚ ᱟᱠᱟᱫᱼᱟ᱾ ᱟᱨ ᱱᱚᱣᱟ ᱠᱚᱨᱮ ᱧᱮᱞ ᱠᱚᱯᱮ, ᱪᱤᱞᱤ ᱪᱤᱞᱤ ᱮᱱᱤᱢᱟᱞ ᱠᱟᱱᱟ ᱠᱚ ᱵᱟᱹᱧ ᱵᱟᱲᱟᱭᱟ, ᱵᱟᱴ ᱟᱹᱰᱤ ᱪᱮᱦᱨᱟ ᱠᱚ ᱟᱸᱠᱟ ᱟᱠᱟᱫ ᱠᱚᱣᱟ ᱠᱤ ᱡᱚᱛᱚ ᱦᱚᱲᱟᱜ DNA sample ᱛᱟᱦᱮᱱ ᱢᱟ᱾ ᱟᱨ ᱱᱩᱠᱩ ᱢᱤᱫᱴᱮᱱ ᱨᱤᱢᱳᱴ ᱦᱚᱸ ᱱᱚᱰᱮ ᱧᱟᱢᱚᱜ ᱛᱟᱦᱮᱱ ᱠᱤ ᱟᱯᱮ ᱵᱟᱲᱟᱭ ᱫᱟᱲᱮᱭᱟᱜᱼᱟ ᱯᱮ ᱠᱤ ᱪᱮᱫ ᱦᱤᱡᱩᱜ ᱠᱟᱱ 2071 ᱨᱮ ᱪᱤᱞᱤ ᱫᱚᱠᱚ ᱵᱟᱧᱪᱟᱣᱟ, ᱪᱤᱞᱤ ᱫᱚᱠᱚ ᱜᱩᱡᱩᱜᱼᱟ᱾ ᱢᱮᱱᱠᱷᱟᱱ ᱚᱱᱟ ᱨᱤᱢᱳᱴ ᱵᱟᱠᱚ ᱮᱢᱟ ᱠᱚ ᱠᱟᱱᱟ, ᱚᱱᱟ ᱫᱚ ᱯᱟᱞᱮ ᱥᱯᱮᱥᱟᱞ ᱵᱩᱠᱤᱝ ᱵᱟᱠᱷᱨᱟ ᱢᱮᱱᱟᱜᱼᱟ᱾ ᱟᱨ ᱱᱚᱰᱮ ᱡᱚᱛᱚ ᱫᱷᱟᱨᱟ ᱜᱮ ᱮᱱᱤᱢᱟᱞ ᱢᱮᱱᱟᱜ ᱠᱚᱣᱟ, ᱱᱚᱰᱮ ᱦᱟᱹᱠᱩ ᱠᱚ ᱢᱮᱱᱟᱜ ᱠᱚᱣᱟ, ᱡᱟᱦᱟᱸ ᱛᱤᱱᱟᱹᱜ ᱦᱟᱹᱠᱩ, ᱵᱤᱧ, ᱠᱤᱫᱤᱧ, ᱠᱟᱴᱠᱚᱢ ᱡᱚᱛᱚ ᱢᱮᱱᱟᱜ ᱠᱚᱣᱟ᱾ ᱱᱚᱰᱮ ᱧᱮᱞ ᱠᱚᱯᱮ, ᱰᱤᱯᱷᱟᱨᱮᱱᱴ ᱠᱟᱭᱤᱱᱰ ᱚᱯᱷ ᱦᱟᱹᱠᱩ ᱢᱮᱱᱟᱜ ᱠᱚᱣᱟ᱾ ᱱᱩᱭ ᱦᱚᱸ ᱫᱟᱜ ᱨᱤᱱ, ᱱᱩᱠᱩ ᱦᱚᱸ ᱦᱟᱹᱠᱩ ᱠᱟᱱᱟ ᱠᱚ᱾ ᱛᱚ ᱱᱩᱭ ᱢᱤᱫᱴᱟᱝ ᱦᱟᱹᱠᱩ᱾ ᱛᱚ ᱰᱤᱯᱷᱟᱨᱮᱱᱴ ᱴᱟᱭᱤᱯ ᱨᱮᱱ ᱡᱟᱦᱟᱸ ᱮᱱᱤᱢᱟᱞ ᱢᱮᱱᱟᱜ ᱠᱚᱣᱟ, ᱩᱱᱠᱩᱣᱟᱜ DNA᱾ ᱱᱚᱰᱮ ᱫᱚ ᱦᱟᱹᱛᱤ ᱠᱚᱦᱚᱸ ᱠᱚ ᱫᱚᱦᱚ ᱟᱠᱟᱫ ᱠᱚᱣᱟ᱾ ᱟᱨ ᱱᱚᱰᱮ ᱥᱟᱣᱩᱱᱰ ᱦᱚᱸ ᱦᱤᱡᱩᱜ ᱠᱟᱱᱟ ᱮᱠᱪᱩᱭᱮᱞᱤ ᱦᱟᱹᱛᱤᱭᱟᱜ᱾ ᱱᱚᱰᱮ ᱡᱚᱠᱷᱚᱱᱤᱧ ᱛᱤᱸᱜᱩᱱ ᱠᱟᱱᱟ, ᱱᱚᱰᱮ ᱦᱟᱹᱛᱤᱭᱟᱜ ᱥᱟᱣᱩᱱᱰ ᱦᱤᱡᱩᱜ᱾ ᱛᱚ ᱱᱤᱛᱚᱜ ᱫᱚ ᱯᱷᱟᱭᱱᱟᱞᱤ ᱤᱧ ᱦᱮᱡ ᱥᱮᱱᱚᱜ ᱞᱟᱹᱜᱤᱫ ᱤᱧᱟᱹᱜ ᱯᱷᱮᱵᱟᱨᱮᱴ ᱡᱟᱦᱟᱸ ᱞᱮᱵᱮᱞ ᱢᱮᱱᱟᱜᱼᱟ, ᱚᱱᱟ ᱴᱩᱢᱳᱨᱳ ᱟᱨ ᱴᱩᱰᱮ᱾ ᱱᱚᱰᱮ ᱡᱟᱦᱟᱸ ᱯᱮ ᱧᱮᱞ ᱧᱟᱢᱮᱜᱼᱟ, ᱱᱚᱰᱮ ᱡᱟᱦᱟᱸ ᱛᱤᱱᱟᱹᱜ ᱦᱤᱡᱩᱜ ᱠᱟᱱ ᱡᱮᱱᱟᱨᱮᱥᱚᱱ ᱨᱮᱭᱟᱜ ᱢᱟᱱᱮ ᱜᱟᱹᱰᱤ, ᱮᱨᱳᱯᱞᱮᱱ, ᱰᱨᱳᱱ, ᱟᱨ ᱱᱤᱛᱚᱝ ᱦᱚᱸ ᱡᱟᱦᱟᱸ ᱢᱟᱱᱮ ᱛᱮᱦᱮᱧ ᱦᱚᱸ ᱡᱟᱦᱟᱸ ᱡᱤᱱᱤᱥ ᱫᱷᱟᱹᱨᱛᱤ ᱨᱮ ᱢᱮᱱᱟᱜᱼᱟ, ᱟᱨ ᱱᱟᱣᱟ ᱜᱮ ᱦᱮᱡ ᱟᱠᱟᱱᱟ, ᱟᱨ ᱦᱤᱡᱩᱜ ᱠᱟᱱ ᱴᱟᱭᱤᱢ ᱨᱮ ᱪᱮᱫ ᱠᱚ ᱱᱟᱦᱟᱜ ᱦᱤᱡᱩᱜ ᱠᱟᱱᱟ, ᱚᱱᱟ ᱡᱤᱱᱤᱥ ᱠᱚ ᱢᱟᱱᱮ ᱴᱮᱠᱱᱳᱞᱚᱡᱤ ᱪᱮᱛᱟᱱ ᱨᱮ, ᱡᱟᱦᱟᱸ ᱥᱟᱭᱮᱱᱥ ᱪᱮᱛᱟᱱ ᱨᱮ, ᱜᱟᱹᱰᱤ, ᱰᱨᱳᱱ, ᱦᱟᱱᱟ ᱱᱟᱣᱟ ᱡᱚᱛᱚᱣᱟᱜ ᱱᱚᱰᱮ ᱢᱮᱱᱟᱜᱼᱟ᱾ ᱱᱚᱣᱟ ᱫᱚ ᱤᱧᱟᱹᱜ ᱯᱷᱮᱵᱟᱨᱮᱴ ᱯᱟᱨᱴ ᱠᱟᱱᱟ᱾ ᱛᱚ ᱱᱚᱰᱮ ᱵᱚᱱ ᱥᱮᱱ ᱞᱮᱱ ᱜᱮ, ᱧᱮᱞ ᱟᱵᱚᱱ ᱪᱮᱫ ᱡᱤᱱᱤᱥ ᱠᱚ ᱦᱤᱡᱩᱜ ᱠᱟᱱ ᱴᱟᱭᱤᱢ ᱨᱮ ᱦᱤᱡᱩᱜ ᱠᱟᱱᱟ, ᱱᱤᱛᱚᱝ ᱪᱮᱫ ᱠᱚ ᱮᱠᱡᱤᱴ ᱮᱜᱼᱟ ᱟᱵᱚᱣᱟᱜ ᱫᱷᱟᱹᱨᱛᱤ ᱨᱮ᱾ ᱫᱮᱞᱟ ᱵᱚᱱ᱾ It's calling me, oh, like the rainbow, like the rainbow. It's calling me, oh, like the rainbow, the rainbow. ᱱᱚᱣᱟ ᱜᱟᱹᱰᱤ ᱨᱮᱭᱟᱜ ᱧᱩᱛᱩᱢ ᱫᱚ ᱦᱩᱭᱩᱜ ᱠᱟᱱᱟ ᱚᱰᱤ ᱤ-ᱴᱨᱚᱱ᱾ ᱛᱚ ᱱᱚᱣᱟ ᱫᱚ ᱱᱚᱣᱟ ᱠᱚᱱᱥᱮᱯᱴ ᱢᱮᱱᱟᱜᱼᱟ ᱠᱤ ᱦᱤᱡᱩᱜ ᱠᱟᱱ ᱫᱤᱱ ᱨᱮ ᱱᱚᱝᱠᱟᱱᱟᱜ ᱜᱟᱹᱰᱤ ᱱᱟᱦᱟᱜ ᱟᱯᱮ ᱵᱟᱡᱟᱨ ᱨᱮᱯᱮ ᱧᱮᱞ ᱧᱟᱢᱟ᱾ ᱛᱚ ᱚᱰᱤ ᱴᱤ-ᱴᱨᱚᱱ, ᱚᱰᱤ ᱵᱨᱟᱱᱰ ᱨᱮᱭᱟᱜ ᱜᱟᱹᱰᱤ ᱠᱟᱱᱟ᱾ ᱟᱨ ᱱᱚᱣᱟ ᱨᱮᱭᱟᱜ ᱡᱟᱦᱟᱸ ᱰᱨᱟᱭᱵᱷᱤᱝ ᱥᱤᱴ ᱢᱮᱱᱟᱜᱼᱟ, ᱚᱱᱟ ᱫᱚ ᱛᱟᱞᱟᱨᱮ ᱢᱮᱱᱟᱜᱼᱟ᱾ ᱟᱨ ᱜᱟᱹᱰᱤ ᱨᱮᱭᱟᱜ ᱞᱩᱠ ᱧᱮᱞ ᱯᱮ, ᱛᱤᱱᱟᱹᱜ ᱱᱟᱯᱟᱭ ᱵᱩᱡᱷᱟᱹᱜ ᱠᱟᱱᱟ᱾ ᱟᱨ ᱱᱚᱣᱟ ᱵᱷᱤᱛᱟᱹᱨ ᱨᱮ, ᱦᱟᱱᱟ ᱵᱷᱤᱛᱟᱹᱨ ᱨᱮ ᱥᱠᱟᱞᱯᱪᱟᱨ ᱠᱚ ᱪᱮᱫ ᱠᱚᱠᱚ ᱞᱟᱜᱟᱣ ᱟᱠᱟᱫ, ᱵᱟᱴ ᱢᱤᱫ ᱦᱚᱲ ᱜᱮ ᱫᱩᱲᱩᱵ ᱠᱟᱛᱮ ᱞᱟᱜᱟᱭᱟ᱾ ᱛᱚ ᱠᱚᱱᱥᱮᱯᱴ ᱪᱟᱹᱞᱩ ᱟᱠᱟᱱᱟ, ᱱᱚᱣᱟ ᱜᱟᱹᱰᱤ ᱫᱚ ᱱᱟᱦᱟᱜ ᱦᱤᱡᱩᱜᱼᱟ ᱦᱤᱡᱩᱜ ᱠᱟᱱ ᱫᱤᱱ ᱨᱮ᱾ ᱚᱰᱤ ᱴᱤ-ᱴᱨᱚᱱ ᱭᱟ, ᱦᱮᱸ, ᱤ-ᱴᱨᱚᱱ, ᱚᱰᱤ ᱤ-ᱴᱨᱚᱱ ᱱᱚᱰᱮ ᱚᱞ ᱟᱠᱟᱱᱟ᱾ ᱟᱨ ᱯᱷᱤᱭᱩᱪᱟᱨ ᱨᱮ ᱦᱤᱡᱩᱜ ᱠᱟᱱ ᱥᱟᱭᱠᱮᱞ ᱱᱚᱣᱟ ᱫᱚ᱾ ᱟᱨ ᱱᱚᱣᱟ ᱫᱚ ᱢᱤᱫᱴᱟᱝ ᱯᱷᱞᱟᱭ ᱥᱩᱴ ᱠᱟᱱᱟ, ᱡᱟᱦᱟᱸ ᱫᱚ ᱤᱢᱟᱡᱤᱱᱮᱜᱼᱟ ᱠᱚ ᱠᱤ ᱦᱤᱡᱩᱜ ᱠᱟᱱ ᱫᱤᱱ ᱨᱮ ᱦᱚᱲ ᱱᱚᱣᱟ ᱥᱩᱴ ᱦᱚᱨᱚᱜ ᱠᱟᱛᱮ ᱠᱚ ᱚᱴᱟᱝ ᱫᱟᱲᱮᱭᱟᱜᱼᱟ᱾ ᱟᱨ ᱱᱚᱣᱟ ᱦᱚᱸ ᱤᱢᱟᱡᱤᱱᱮᱥᱚᱱ ᱨᱮ ᱢᱮᱱᱟᱜᱼᱟ ᱠᱤ ᱵᱤᱱᱟᱹ ᱰᱨᱟᱭᱵᱷᱟᱨ ᱛᱮ ᱜᱟᱹᱰᱤ ᱥᱮᱱᱚᱜᱼᱟ᱾ ᱟᱨ ᱱᱚᱜᱼᱚ ᱱᱚᱣᱟ ᱜᱮ ᱠᱷᱟᱹᱞᱤᱧ ᱧᱮᱞᱮᱜᱼᱟ ᱪᱮᱫ ᱠᱟᱱᱟ ᱱᱚᱜᱼᱚ ᱱᱚᱣᱟ ᱫᱚ, ᱛᱟᱨᱯᱚᱨᱮ ᱱᱟᱜ ᱤᱧ ᱞᱟᱹᱭ ᱟᱯᱮ ᱠᱟᱱᱟ᱾ ᱱᱚᱣᱟ ᱫᱚ ᱟᱯᱠᱟᱢᱤᱝ ᱰᱨᱳᱱ ᱢᱮᱱᱟᱜᱼᱟ ᱦᱤᱡᱩᱜ ᱠᱟᱱ ᱤᱱ ᱯᱷᱤᱭᱩᱪᱟᱨ ᱨᱮ, ᱡᱟᱦᱟᱸ ᱫᱚ ᱵᱚᱱ ᱧᱮᱞ ᱧᱟᱢᱟ ᱱᱟᱦᱟᱜ᱾ ᱵᱟᱴ ᱱᱚᱝᱠᱟᱱᱟᱜ ᱥᱮᱢ ᱠᱮᱴᱮᱜᱚᱨᱤ ᱰᱨᱳᱱ ᱢᱟ ᱢᱮᱱᱟᱜ ᱜᱮᱭᱟ, ᱵᱟᱴ ᱱᱚᱣᱟ ᱨᱮᱭᱟᱜ ᱠᱷᱟᱥᱤᱭᱟᱛ ᱪᱮᱫ? ᱱᱚᱰᱮ ᱢᱤᱫᱴᱤᱡ ᱨᱳᱵᱳᱴ ᱨᱤᱱᱤᱡ ᱮᱱᱤᱢᱟᱞ ᱢᱮᱱᱟᱭᱟ, ᱟᱨ ᱱᱚᱣᱟ ᱫᱚ ᱪᱮᱫ ᱠᱟᱱᱟ ᱵᱟᱹᱧ ᱵᱟᱲᱟᱭᱟ, ᱥᱮᱱᱥᱚᱨ ᱣᱟᱞᱟ ᱛᱤ ᱢᱤᱫᱴᱟᱝ ᱢᱮᱱᱟᱜᱼᱟ᱾ ᱟᱨ ᱱᱩᱠᱩ ᱫᱚ ᱪᱤᱞᱤ ᱠᱚ ᱢᱮᱛᱟ ᱠᱚᱣᱟ? ᱮᱱᱴ᱾ ᱱᱩᱭ ᱦᱚᱸ ᱨᱳᱵᱳᱴ ᱮᱱᱴ ᱠᱟᱱᱟᱭ᱾ ᱦᱤᱡᱩᱜ ᱠᱟᱱ ᱫᱤᱱ ᱨᱮ ᱱᱚᱝᱠᱟᱱ ᱠᱚ ᱮᱱᱴ ᱵᱚᱱ ᱧᱮᱞ ᱧᱟᱢ ᱠᱚᱣᱟ, ᱢᱟᱱᱮ ᱢᱩᱡ ᱞᱮᱠᱟᱱ ᱢᱩᱡ ᱠᱟᱱᱟᱭ ᱱᱩᱭ ᱫᱚ, ᱨᱳᱵᱳᱴᱤᱠ ᱢᱩᱡ᱾ ᱟᱨ ᱱᱚᱣᱟ ᱫᱚ ᱨᱳᱵᱳᱴᱤᱠ ᱫᱟᱨᱮ᱾ ᱟᱹᱰᱤ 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 ᱰᱤᱯᱷᱟᱨᱮᱱᱴ ᱠᱟᱭᱤᱱᱰ ᱚᱯᱷ ᱡᱤᱱᱤᱥ ᱠᱚ ᱵᱮᱱᱟᱣ ᱟᱠᱟᱫ᱾ ᱱᱩᱭ ᱫᱚ ᱨᱳᱵᱳᱴᱤᱠ ᱢᱤᱫᱴᱟᱝ, ᱱᱩᱭ ᱦᱚᱸ ᱨᱳᱵᱳᱴᱤᱠ ᱪᱮᱬᱮ ᱠᱟᱱᱟᱭ, ᱡᱟᱦᱟᱸᱭ ᱫᱚ ᱤᱱ ᱯᱷᱤᱭᱩᱪᱟᱨ ᱵᱟᱠᱚ ᱛᱟᱦᱮᱱ ᱠᱷᱟᱱ ᱱᱩᱠᱩ ᱠᱚᱠᱚ ᱚᱴᱟᱝ ᱵᱟᱲᱟᱭᱟ ᱱᱟᱦᱟᱜ ᱯᱟᱞᱮᱱ ᱟᱵᱚ ᱥᱩᱨ ᱠᱚᱨᱮ᱾ ᱨᱳᱵᱳᱴᱤᱠ ᱪᱮᱬᱮ, ᱨᱳᱵᱳᱴᱤᱠ ᱥᱮᱛᱟ, ᱨᱳᱵᱳᱴᱤᱠ ᱫᱟᱨᱮ, ᱯᱞᱟᱱᱴ, ᱨᱳᱵᱳᱴᱤᱠ ᱢᱩᱡ, ᱨᱳᱵᱳᱴ ᱨᱤᱱᱤᱡ ᱢᱩᱡ ᱠᱟᱱᱟᱭ ᱱᱩᱭ ᱫᱚ᱾ ᱦᱚᱸ ᱢᱤᱫᱴᱟᱝ ᱡᱟᱦᱟᱸ ᱥᱟᱨᱚ ᱵᱤᱥᱚ ᱜᱤᱰᱤ ᱵᱟᱠᱷᱨᱟ ᱡᱟᱦᱟᱸ ᱰᱨᱳᱱ ᱢᱮᱱᱟᱜᱼᱟ, ᱡᱚᱛᱚ ᱠᱷᱚᱱ ᱢᱟᱨᱟᱝ ᱰᱨᱳᱱ ᱤᱧ ᱧᱮᱞᱮᱜᱼᱟ ᱤᱧᱟᱹᱜ ᱡᱤᱵᱚᱱ ᱨᱮ, ᱱᱚᱣᱟ ᱫᱚ ᱡᱚᱛᱚ ᱠᱷᱚᱱ ᱢᱟᱨᱟᱝ ᱰᱨᱳᱱ ᱠᱟᱱᱟ᱾ ᱟᱨ ᱦᱤᱡᱩᱜ ᱠᱟᱱ ᱡᱟᱦᱟᱸ ᱮᱨᱳᱯᱞᱮᱱ ᱛᱟᱦᱮᱱᱟ, ᱚᱱᱟ ᱫᱚ ᱱᱚᱝᱠᱟᱱᱟᱜ ᱛᱟᱦᱮᱱᱟ᱾ ᱟᱨ ᱱᱚᱣᱟ ᱫᱚ ᱮᱨᱳᱯᱞᱮᱱ ᱦᱤᱡᱩᱜ ᱠᱟᱱ ᱡᱮᱱᱟᱨᱮᱥᱚᱱ ᱨᱮᱭᱟᱜ, ᱟᱨ ᱱᱚᱣᱟ ᱫᱚ ᱦᱤᱡᱩᱜ ᱠᱟᱱ ᱡᱮᱱᱟᱨᱮᱥᱚᱱ ᱨᱮᱭᱟᱜ᱾ Fly, but I am locked to this platform. ᱱᱚᱰᱮ ᱢᱤᱫᱴᱮᱱ ᱨᱳᱵᱳᱴ ᱢᱮᱱᱟᱭᱟ᱾ ᱮᱠᱪᱩᱭᱮᱞᱤ ᱱᱚᱰᱮ ᱢᱤᱫᱴᱮᱱ ᱨᱳᱵᱳᱴ ᱢᱮᱱᱟᱭᱟ, ᱡᱟᱦᱟᱸᱭ ᱥᱟᱞᱟᱜ ᱤᱧ ᱜᱟᱞᱢᱟᱨᱟᱣ ᱫᱟᱲᱮᱭᱟᱜ ᱟᱹᱧ, ᱵᱟᱴ ᱤᱝᱞᱤᱥ ᱛᱮ ᱜᱟᱞᱢᱟᱨᱟᱣ, ᱥᱟᱱᱛᱟᱲ ᱛᱮᱫᱚ ᱵᱟᱭ ᱜᱟᱞᱢᱟᱨᱟᱣ ᱠᱟᱱᱟ᱾ ᱟᱨ ᱱᱩᱭ ᱞᱟᱸᱫᱟ ᱦᱚᱸᱭ ᱞᱟᱸᱫᱟᱭᱟ ᱮᱠᱪᱩᱭᱮᱞᱤ ᱨᱮ, ᱡᱩᱫᱤ ᱟᱡ ᱥᱟᱞᱟᱜ ᱯᱮ ᱜᱟᱞᱢᱟᱨᱟᱣᱟ᱾ Hey, can you be smile? ᱧᱮᱞᱮ ᱯᱮ, ᱞᱟᱸᱫᱟ ᱠᱮᱜᱼᱟᱭ᱾ ᱮᱠᱪᱩᱭᱮᱞᱤ ᱱᱩᱭ ᱞᱟᱸᱫᱟ ᱦᱚᱸᱭ ᱞᱟᱸᱫᱟᱭᱟ, ᱨᱚᱲ ᱦᱚᱸᱭ ᱨᱚᱲᱟ᱾ If I knew the answer to that, I would definitely keep it a secret. ᱟᱹᱰᱤ ᱤᱱᱴᱟᱨᱮᱥᱴᱤᱝ ᱜᱮᱭᱟᱭ ᱱᱩᱭ ᱫᱚ, ᱛᱤ ᱡᱟᱸᱜᱟ ᱡᱚᱛᱚᱣᱟᱜ ᱦᱤᱞᱟᱹᱣᱮᱜᱼᱟ, ᱞᱟᱸᱫᱟ ᱦᱚᱸᱭ ᱞᱟᱸᱫᱟᱭᱮᱜᱼᱟ᱾ ᱟᱨ ᱱᱩᱭ ᱫᱷᱚᱨᱚ ᱟᱯᱮ ᱡᱟᱦᱟᱱᱟᱜ ᱜᱮ ᱠᱚᱥᱪᱮᱱ ᱯᱮ ᱠᱩᱞᱤᱭᱮᱭᱟ, ᱞᱟᱹᱭ ᱟᱯᱮᱭᱟ᱾ ᱛᱚ Which is worse, the agony of never getting the answer or living with an uncomfortable truth? ᱮᱠᱪᱩᱭᱮᱞᱤ ᱱᱩᱭᱟᱜ ᱛᱤ, ᱡᱟᱸᱜᱟ, ᱢᱮᱫ, ᱢᱚᱪᱟ ᱡᱚᱛᱚᱣᱟᱜ ᱦᱤᱞᱟᱹᱜ ᱠᱟᱱᱟ᱾ ᱮᱠᱪᱩᱭᱮᱞᱤ ᱞᱟᱸᱫᱟ ᱛᱟᱭ ᱚᱱᱠᱟ ᱰᱤᱡᱟᱭᱤᱱ How do you think the future will look in 10 years? ᱦᱚᱲᱮ ᱠᱩᱞᱤ ᱵᱟᱲᱟᱭᱮᱫ ᱠᱚᱣᱟ, "ᱟᱯᱮ ᱱᱚᱣᱟ ᱵᱤᱞᱰᱤᱝ ᱵᱟᱨᱮ ᱛᱮᱯᱮ ᱵᱟᱲᱟᱭᱟ? ᱱᱚᱣᱟ ᱯᱷᱤᱭᱩᱪᱟᱨ ᱵᱟᱨᱮᱛᱮ ᱪᱮᱫ ᱯᱮ ᱵᱟᱲᱟᱭᱟ?" ᱡᱚᱛᱚᱣᱟᱜ ᱮ ᱠᱩᱞᱤᱭᱮᱫ ᱠᱚᱣᱟ ᱟᱨ ᱠᱚᱭᱚᱜ ᱵᱟᱲᱟᱭᱮᱫ ᱠᱚᱣᱟ᱾ ᱮᱠᱪᱩᱭᱮᱞᱤ ᱱᱤᱛᱚᱝ ᱫᱚ ᱤᱧ ᱢᱮᱱᱮᱫᱼᱟ ᱯᱷᱤᱭᱩᱪᱟᱨ ᱚᱯᱷ the museum ᱨᱮᱭᱟᱜ ᱡᱚᱛᱚ ᱠᱷᱚᱱ ᱯᱷᱤᱭᱩᱪᱟᱨᱤᱥᱴᱤᱠ ᱡᱟᱦᱟᱸ ᱵᱤᱞᱰᱤᱝ ᱢᱮᱱᱟᱜᱼᱟ, ᱚᱱᱟ ᱨᱮᱭᱟᱜ ᱵᱟᱞᱠᱚᱱᱤ ᱛᱮ᱾ ᱟᱨ ᱱᱚᱰᱮ ᱵᱟᱞᱠᱚᱱᱤ ᱠᱷᱚᱱ ᱟᱨᱟᱣᱩᱱᱰ ᱵᱷᱤᱭᱩ ᱟᱹᱰᱤ ᱠᱷᱟᱛᱟᱨᱱᱟᱠ ᱢᱮᱱᱟᱜᱼᱟ᱾ ᱱᱚᱛᱮ ᱠᱷᱚᱱ ᱮᱠᱪᱩᱭᱮᱞᱤ ᱥᱟᱱᱥᱮᱴ ᱦᱩᱭᱩᱜ ᱠᱟᱱᱟ ᱟᱨ ᱱᱚᱝᱠᱟ ᱛᱮᱫᱚ ᱢᱮᱴᱨᱳ ᱞᱟᱭᱤᱱ ᱢᱮᱱᱟᱜᱼᱟ, ᱛᱟᱞᱟ ᱛᱟᱞᱟ ᱨᱮ ᱢᱮᱴᱨᱳ ᱥᱮᱱᱚᱜ ᱠᱟᱱᱟ᱾ ᱟᱨ ᱚᱱᱟ ᱫᱚ ᱮᱠᱪᱩᱭᱮᱞᱤ ᱦᱟᱭᱣᱮ ᱠᱟᱱᱟ᱾ ᱱᱚᱣᱟ ᱢᱮᱴᱨᱳ ᱧᱮᱞ ᱯᱮ ᱛᱤᱱᱟᱹᱜ ᱪᱚᱨᱚᱠ ᱱᱤᱛᱚᱜ ᱱᱟᱜ ᱥᱮᱱᱚᱜᱼᱟ᱾ ᱱᱚᱣᱟ ᱫᱚ ᱮᱠᱪᱩᱭᱮᱞᱤ ᱢᱮᱴᱨᱳ ᱞᱟᱭᱤᱱ ᱠᱟᱱᱟ᱾ ᱛᱚ ᱢᱮᱴᱨᱳ ᱛᱤᱥ ᱦᱚᱸ ᱵᱟᱦᱨᱮ ᱠᱷᱚᱱ ᱵᱟᱹᱧ ᱫᱮᱠᱷᱟᱣ ᱟᱠᱟᱫ ᱯᱮᱭᱟ᱾ ᱟᱨ ᱱᱚᱣᱟ ᱫᱚ ᱰᱟᱣᱩᱱ ᱴᱟᱣᱩᱱ ᱮᱨᱤᱭᱟ ᱨᱮᱭᱟᱜ ᱡᱟᱦᱟᱸ ᱦᱟᱭᱣᱮ ᱠᱟᱱᱟ᱾ ᱟᱨ ᱱᱚᱣᱟ ᱪᱚᱴ ᱤᱧ ᱦᱮᱡ ᱟᱠᱟᱱᱟ, ᱱᱚᱣᱟ ᱵᱟᱞᱠᱚᱱᱤ ᱟᱨ ᱱᱚᱣᱟ ᱵᱤᱞᱰᱤᱝ ᱥᱤᱨᱤᱭᱟᱥᱞᱤ ᱩᱱᱟᱹᱜ ᱯᱷᱤᱭᱩᱪᱟᱨᱤᱥᱴᱤᱠ ᱢᱮᱱᱟᱜᱼᱟ᱾ ᱟᱨ ᱱᱚᱣᱟ ᱱᱚᱰᱮ ᱧᱤᱫᱟᱹ ᱮᱠᱪᱩᱭᱮᱞᱤ ᱱᱚᱣᱟ ᱠᱚᱨᱮ ᱞᱟᱭᱤᱴ ᱡᱩᱞᱩᱜᱼᱟ, ᱧᱤᱫᱟᱹ ᱠᱷᱟᱱ ᱟᱨᱦᱚᱸ ᱱᱟᱯᱟᱭ ᱵᱷᱤᱭᱩ ᱧᱮᱞᱚᱜᱼᱟ᱾ ᱟᱨ ᱱᱚᱣᱟ ᱡᱟᱦᱟᱸ ᱛᱤᱱᱟᱹᱜ ᱚᱱᱟ ᱚᱞ ᱢᱮᱱᱟᱜᱼᱟ ᱟᱨᱟᱵᱤᱠ ᱛᱮ, ᱚᱱᱟ ᱠᱚᱨᱮ ᱦᱚᱸ ᱞᱟᱭᱤᱴ ᱡᱩᱞᱩᱜᱼᱟ᱾ ᱛᱚ ᱧᱤᱫᱟᱹ ᱦᱚᱸᱯᱮ ᱦᱤᱡᱩᱜ ᱨᱮᱦᱚᱸ ᱱᱚᱰᱮ ᱫᱚ ᱵᱮᱥ ᱜᱮ ᱵᱩᱡᱷᱟᱹᱜᱼᱟ᱾ ᱟᱨ ᱟᱨᱟᱣᱩᱱᱰ ᱵᱷᱤᱭᱩ ᱧᱮᱞ ᱯᱮ ᱛᱤᱱᱟᱹᱜ ᱱᱟᱯᱟᱭ ᱵᱮᱱᱟᱣ ᱟᱠᱟᱱᱟ᱾ ᱛᱚ ᱟᱨ ᱵᱟᱨᱭᱟ ᱞᱮᱵᱮᱞ ᱢᱮᱱᱟᱜᱼᱟ ᱱᱚᱣᱟ ᱠᱷᱚᱱ ᱞᱟᱛᱟᱨ᱾ ᱛᱚ ᱵᱟᱨᱭᱟ ᱞᱮᱵᱮᱞ ᱵᱚᱱ ᱥᱮᱱᱚᱜᱼᱟ, ᱛᱟᱨᱯᱚᱨᱮ ᱵᱚᱱ ᱵᱟᱦᱨᱮ ᱛᱮ ᱱᱟᱦᱟᱜ ᱵᱚᱱ ᱚᱰᱚᱠᱚᱜᱼᱟ᱾ ᱟᱨ ᱦᱩᱰᱤᱧ ᱦᱩᱰᱤᱧ ᱵᱤᱞᱰᱤᱝ ᱫᱚ ᱵᱟᱝ ᱠᱟᱱᱟ, ᱟᱹᱰᱤ ᱢᱟᱨᱟᱝ ᱵᱤᱞᱰᱤᱝ ᱠᱟᱱᱟ, ᱢᱟᱱᱮ ᱧᱮᱞ ᱜᱮ ᱦᱩᱰᱤᱧ ᱦᱩᱰᱤᱧ ᱧᱮᱞᱚᱜ ᱠᱟᱱᱟ ᱠᱮᱢᱨᱟ ᱨᱮ, ᱵᱟᱴ ᱨᱤᱭᱮᱞ ᱨᱮᱫᱚ ᱟᱹᱰᱤ ᱢᱟᱨᱟᱝ ᱧᱮᱞᱚᱜ ᱠᱟᱱᱟ᱾ ᱟᱨ ᱧᱮᱞ ᱯᱮ᱾ ᱚᱱᱠᱟ ᱮᱱᱮᱡ ᱡᱚᱝ ᱵᱟᱠᱷᱨᱟ ᱥᱯᱮᱥ ᱢᱮᱱᱟᱜᱼᱟ ᱱᱚᱰᱮ᱾ ᱟᱨ ᱱᱚᱰᱮ ᱟᱨᱴᱤᱯᱷᱤᱥᱤᱭᱟᱞ ᱤᱴᱟᱹ ᱵᱟᱹᱞᱤ ᱡᱟᱦᱟᱸ ᱛᱤᱱᱟᱹᱜ ᱢᱮᱱᱟᱜᱼᱟ, ᱵᱟᱹᱞᱤ ᱠᱚᱠᱚ ᱫᱚᱦᱚ ᱟᱠᱟᱫᱼᱟ᱾ ᱟᱨ ᱦᱤᱡᱩᱜ ᱠᱟᱱ ᱴᱟᱭᱤᱢ ᱨᱮ 2071 ᱨᱮᱫᱚ ᱟᱵᱚᱨᱮᱱ ᱜᱤᱫᱽᱨᱟᱹ ᱱᱚᱝᱠᱟ ᱱᱟᱦᱟᱜ ᱠᱚ ᱮᱱᱮᱡ ᱡᱚᱝ ᱵᱟᱲᱟᱭᱟ ᱱᱚᱝᱠᱟ ᱡᱳᱱ ᱨᱮ᱾ ᱱᱚᱰᱮ ᱫᱚ ᱜᱤᱫᱽᱨᱟᱹ ᱠᱚ ᱵᱟᱠᱷᱨᱟ ᱢᱮᱱᱟᱜᱼᱟ, ᱵᱟᱴ ᱱᱚᱰᱮ ᱮᱞᱟᱣᱩᱰ ᱵᱟᱹᱱᱩᱜ ᱟᱹᱱᱤᱡ, ᱪᱮᱫᱟᱜ ᱥᱮ ᱱᱚᱰᱮ ᱫᱚ ᱚᱱᱞᱤ 10 ᱤᱭᱟᱨᱥ ᱜᱤᱫᱽᱨᱟᱹ ᱫᱷᱟᱹᱵᱤᱡ ᱜᱮ ᱢᱮᱱᱟᱜ ᱠᱚᱣᱟ᱾ ᱛᱚ ᱩᱱᱠᱩ ᱜᱮᱠᱚ ᱮᱞᱟᱣ ᱠᱚᱣᱟ᱾ ᱵᱟᱴ ᱵᱷᱤᱛᱤᱨ ᱨᱮ ᱟᱹᱰᱤᱜᱟᱱ ᱠᱚᱱᱥᱮᱯᱴ ᱢᱮᱱᱟᱜᱼᱟ, ᱡᱟᱦᱟᱸ ᱞᱮᱠᱟ ᱠᱤ ᱟᱠᱚ ᱫᱷᱚᱨᱚ ᱚᱸᱰᱮ ᱠᱚ ᱯᱟᱲᱦᱟᱣᱟ ᱭᱟ ᱡᱟᱦᱟᱸ ᱞᱮᱠᱟᱱᱟᱜ ᱜᱮᱢ ᱠᱚ ᱢᱮᱱᱟᱜᱼᱟ, ᱚᱱᱟ ᱛᱷᱨᱩ ᱛᱮ ᱨᱤᱣᱟᱨᱰ ᱠᱚᱠᱚ ᱧᱟᱢᱟ, ᱚᱱᱟ ᱚᱱᱠᱟ ᱢᱮᱱᱟᱜᱼᱟ ᱠᱚᱱᱥᱮᱯᱴ᱾ ᱛᱚ ᱚᱱᱠᱟᱜᱮ, ᱵᱟᱴ ᱵᱷᱤᱛᱤᱨ ᱛᱮ ᱵᱟᱠᱚ ᱥᱮᱱ ᱦᱚᱪᱚᱣᱟᱹᱧ ᱠᱟᱱᱟ᱾ ᱛᱚ ᱥᱮᱱ ᱠᱚᱜᱼᱟ ᱦᱩᱱᱟᱹᱝ ᱫᱮᱠᱷᱟᱣᱟᱫ ᱜᱮᱭᱟᱹᱧ᱾ ᱞᱟᱹᱭᱟᱹᱧ ᱠᱟᱱᱟ, ᱟᱢᱤᱡ ᱜᱤᱫᱽᱨᱟᱹ ᱦᱮᱱᱟᱭ ᱠᱷᱟᱱ ᱞᱟᱹᱭ ᱢᱮ, ᱟᱢᱤᱡ ᱜᱤᱫᱽᱨᱟᱹ ᱤᱫᱤ ᱠᱟᱛᱮ ᱥᱮᱱᱚᱜ ᱢᱮ᱾ ᱡᱚᱛᱚ ᱞᱮᱵᱮᱞ ᱤᱧ ᱪᱟᱵᱟ ᱠᱮᱜᱼᱟ᱾ ᱛᱚ ᱱᱚᱣᱟ ᱢᱤᱭᱩᱡᱤᱭᱟᱢ ᱠᱷᱚᱱ ᱱᱚᱝᱠᱟ ᱮᱱᱴᱟᱨᱴᱮᱱᱢᱮᱱᱴ ᱢᱟ ᱪᱮᱫ ᱦᱚᱸ ᱵᱟᱝ ᱠᱟᱱᱟ, ᱵᱟᱴ ᱟᱹᱰᱤᱜᱟᱱ ᱱᱚᱞᱮᱡᱮᱵᱚᱞ ᱡᱤᱱᱤᱥ ᱢᱮᱱᱟᱜᱼᱟ᱾ ᱭᱟ ᱟᱹᱰᱤ ᱟᱹᱰᱤ ᱰᱤᱯ ᱩᱭᱦᱟᱹᱨ ᱠᱟᱛᱮ ᱟᱹᱰᱤᱜᱟᱱ ᱡᱤᱱᱤᱥ ᱠᱚ ᱵᱮᱱᱟᱣ ᱟᱠᱟᱫ, ᱡᱟᱦᱟᱸ ᱵᱟᱠᱷᱨᱟ ᱫᱚ ᱢᱟᱱᱮ ᱤᱧ ᱟᱹᱰᱤᱜᱟᱱ ᱡᱤᱱᱤᱥ ᱤᱧᱟᱹᱜ ᱠᱚᱱᱥᱮᱯᱴ ᱨᱮᱜᱮ, ᱚᱱᱟ ᱠᱚᱱᱥᱮᱯᱴ ᱤᱧᱟᱹᱜ ᱵᱚᱦᱚᱜ ᱨᱮᱜᱮ ᱵᱟᱭ ᱵᱚᱞᱚ ᱞᱮᱱᱟ᱾ ᱛᱚ ᱮᱱᱛᱮ ᱨᱮᱦᱚᱸ ᱟᱹᱰᱤ ᱱᱟᱯᱟᱭ ᱛᱟᱦᱮᱸ ᱞᱮᱱᱟ ᱠᱤ ᱟᱵᱚ ᱡᱚᱛᱚ ᱢᱟᱨᱮ ᱢᱤᱭᱩᱡᱤᱭᱟᱢ ᱵᱚᱱ ᱧᱮᱞᱮᱫ ᱛᱟᱦᱮᱸᱱᱟ, ᱱᱚᱣᱟ ᱫᱚ ᱯᱷᱤᱭᱩᱪᱟᱨ ᱢᱤᱭᱩᱡᱤᱭᱟᱢ, ᱢᱟᱱᱮ ᱢᱟᱨᱮ ᱢᱟᱨᱮ ᱥᱟᱢᱟᱱ ᱵᱚᱱ ᱧᱮᱞᱮᱫ ᱛᱟᱦᱮᱸᱱᱟ᱾ ᱚᱸᱰᱮ ᱫᱚ ᱦᱤᱡᱩᱜ ᱠᱟᱱ ᱡᱮᱱᱟᱨᱮᱥᱚᱱ ᱵᱟᱠᱷᱨᱟ, ᱡᱟᱦᱟᱸ ᱦᱤᱡᱩᱜ ᱠᱟᱱ ᱴᱟᱭᱤᱢ ᱵᱟᱠᱷᱨᱟ ᱡᱟᱦᱟᱸ ᱡᱤᱱᱤᱥ ᱠᱚ ᱢᱮᱱᱟᱜᱼᱟ, ᱚᱱᱟ ᱠᱚᱵᱚᱱ ᱧᱮᱞ ᱠᱮᱜᱼᱟ᱾ ᱛᱚ ᱵᱟᱦᱨᱮ ᱛᱤᱧ ᱥᱮᱱ ᱞᱮᱱ ᱜᱮ, ᱟᱨ ᱠᱟᱹᱴᱤᱡ ᱵᱚᱱ ᱜᱟᱞᱢᱟᱨᱟᱣ ᱧᱚᱜᱚᱜᱼᱟ, ᱥᱮᱱᱚᱜ ᱟᱵᱚᱱ ᱞᱟᱛᱟᱨ ᱵᱚᱱ ᱥᱮᱱ᱾ ᱱᱚᱰᱮ ᱢᱤᱭᱩᱡᱤᱭᱟᱢ ᱚᱯᱷ the future ᱨᱮᱭᱟᱜ ᱰᱮᱢᱳ ᱢᱮᱱᱟᱜᱼᱟ, ᱡᱟᱦᱟᱸ ᱫᱚ ᱟᱯᱮ ᱯᱮ ᱤᱫᱤ ᱫᱟᱲᱮᱭᱟᱜᱼᱟ ᱱᱚᱝᱠᱟ ᱠᱟᱹᱴᱤᱡ ᱠᱟᱹᱴᱤᱡ ᱵᱮᱱᱟᱣ ᱠᱟᱛᱮ᱾ ᱟᱨ ᱱᱚᱰᱮ ᱞᱟᱥᱴ ᱨᱮ ᱢᱤᱫᱴᱟᱝ ᱤᱱᱴᱟᱨᱮᱥᱴᱤᱝ ᱡᱤᱱᱤᱥ ᱤᱧ ᱫᱮᱠᱷᱟᱣ ᱟᱯᱮᱭᱟ᱾ ᱱᱚᱰᱮ ᱢᱤᱫᱴᱟᱝ ᱨᱳᱵᱳᱴ ᱢᱮᱱᱟᱭᱟ, ᱡᱟᱦᱟᱸᱭ ᱫᱚ ᱟᱯᱮᱭᱟᱜ ᱠᱚᱯᱷᱤ ᱵᱮᱱᱟᱣ ᱟᱯᱮᱭᱟ ᱟᱨ ᱟᱯᱮ ᱥᱱᱮᱠᱥ ᱵᱮᱱᱟᱣ ᱠᱟᱛᱮ ᱮᱢᱟ ᱯᱮᱭᱟ, ᱠᱚᱯᱷᱤ ᱥᱟᱨᱵᱷ ᱟᱯᱮᱭᱟ ᱮᱛᱮᱱᱚᱜ᱾ ᱛᱚ ᱱᱚᱰᱮ ᱨᱳᱵᱳᱴ ᱢᱮᱱᱟᱭᱟ, ᱧᱮᱞᱮ ᱯᱮ, ᱱᱩᱭ ᱜᱮ ᱟᱯᱮ ᱯᱩᱭᱥᱟᱹ ᱯᱮ ᱮᱢᱟᱭ ᱠᱷᱟᱱ ᱠᱚᱯᱷᱤ ᱠᱚᱭ ᱵᱮᱱᱟᱣ ᱟᱯᱮᱭᱟ ᱡᱚᱛᱚᱣᱟᱜ᱾ ᱛᱚ ᱱᱩᱭ ᱠᱟᱱᱟᱭ ᱩᱱᱤ ᱫᱚ᱾ ᱫᱤᱱ ᱨᱮ ᱮᱠᱪᱩᱭᱮᱞᱤ ᱱᱚᱝᱠᱟᱱ ᱨᱳᱵᱳᱴ ᱜᱮ ᱟᱵᱚ ᱫᱟᱠᱟ ᱠᱚᱠᱚ ᱞᱩ ᱟᱵᱚᱱᱟ, ᱵᱟᱹᱦᱩ ᱨᱮᱭᱟᱜ ᱠᱳᱱᱳ ᱡᱟᱹᱨᱩᱲᱤ ᱵᱟᱹᱱᱩᱜ ᱟᱹᱱᱤᱡ᱾ ᱟᱨ ᱪᱟ ᱠᱚᱯᱷᱤ ᱡᱚᱛᱚᱣᱟᱜ ᱮ ᱮᱢᱟ ᱵᱚᱱᱟ᱾ ᱛᱚ ᱡᱚᱛᱚ ᱠᱤᱪᱷᱩ ᱢᱮᱥᱤᱱ ᱪᱮᱛᱟᱱ ᱨᱮ ᱱᱟᱦᱟᱜ ᱰᱤᱯᱮᱱᱰᱚᱜ ᱞᱟᱹᱜᱤᱫ᱾ ᱡᱟᱦᱟᱸ ᱞᱮᱠᱟ ᱞᱟᱹᱭ ᱠᱮᱫ, ᱦᱤᱡᱩᱜ ᱠᱟᱱ ᱫᱤᱱ ᱨᱮ ᱵᱟᱹᱦᱩ ᱠᱚᱫᱚ ᱫᱚᱨᱠᱟᱨ ᱵᱟᱝ, ᱱᱚᱝᱠᱟ ᱨᱳᱵᱳᱴ ᱠᱤᱨᱤᱧ ᱠᱟᱛᱮ ᱫᱚᱦᱚ ᱠᱟᱠᱚ ᱯᱮ ᱟᱨ ᱩᱱᱠᱩ ᱜᱮ ᱫᱟᱠᱟ ᱩᱛᱩ ᱡᱚᱛᱚᱣᱟᱜ ᱠᱚ ᱪᱚᱸᱫᱟ ᱟᱯᱮᱭᱟ᱾ ᱱᱩᱭ ᱢᱟ ᱠᱚᱯᱷᱤ ᱥᱚᱨᱯ ᱟᱠᱚ ᱠᱟᱱᱟ᱾ ᱛᱚ ᱟᱨ 10 ᱵᱚᱪᱷᱚᱨ ᱯᱚᱨᱮ ᱪᱮᱫ ᱜᱮᱨᱮᱱᱴᱤ ᱵᱟᱹᱱᱩᱜ, ᱩᱱᱤ ᱫᱟᱠᱟ ᱩᱛᱩ ᱡᱚᱛᱚ ᱪᱚᱸᱫᱟ ᱠᱟᱛᱮ ᱵᱟᱭ ᱠᱷᱟᱣᱟᱣ ᱢᱮᱭᱟ᱾ ᱩᱱᱟᱹᱜ ᱯᱷᱤᱭᱩᱪᱟᱨᱤᱥᱴᱤᱠ, ᱦᱮᱸ? ᱳᱠᱮ᱾ ᱵᱟᱨ ᱫᱤᱱ ᱠᱷᱚᱱ ᱯᱨᱚᱵᱞᱮᱢ ᱪᱮᱛᱟᱱ ᱯᱨᱚᱵᱞᱮᱢ᱾ ᱱᱤᱛᱚᱝ ᱤᱧ ᱮᱠᱪᱩᱭᱮᱞᱤ ᱨᱩᱣᱟᱹᱲ ᱠᱟᱱ ᱛᱟᱦᱮᱱᱤᱧ, ᱧᱤᱫᱟᱹ 11:30 ᱵᱟᱡᱟᱣ ᱮᱱᱟ᱾ ᱮᱠᱪᱩᱭᱮᱞᱤ ᱤᱧ ᱢᱤᱫᱴᱟᱝ ᱢᱮᱴᱨᱳ ᱥᱴᱮᱥᱚᱱ ᱨᱤᱧ ᱫᱮᱡ ᱮᱱᱟ, ᱚᱸᱰᱮ ᱠᱷᱚᱱ ᱤᱧᱟᱹᱜ ᱨᱩᱢ ᱛᱤᱧ ᱥᱮᱱᱚᱜ ᱠᱟᱛᱷᱟ, ᱤᱧ ᱫᱚ ᱩᱞᱴᱟᱹ ᱦᱚᱨ ᱛᱤᱧ ᱥᱮᱱ ᱟᱠᱟᱱᱟ᱾ ᱵᱟᱵᱟᱨ ᱫᱷᱟᱣ ᱛᱮᱦᱮᱧ ᱵᱷᱩᱞ ᱛᱮ ᱢᱮᱴᱨᱳ, 9 ᱫᱤᱱᱤᱧ ᱛᱟᱦᱮᱸᱭᱮᱱᱟ, ᱮᱱᱛᱮ ᱨᱮᱦᱚᱸ ᱵᱷᱩᱞ ᱢᱮᱴᱨᱳ ᱛᱤᱧ ᱥᱮᱱᱚᱜ ᱠᱟᱱᱟ᱾ ᱛᱚ ᱱᱤᱛᱚᱝ ᱟᱨᱦᱚᱸ ᱴᱮᱠᱥᱤ, ᱱᱤᱛᱚᱝ ᱢᱮᱴᱨᱳ ᱵᱚᱱᱫ ᱮᱱᱟ 11:30 ᱯᱚᱨᱮ ᱫᱚ ᱟᱯᱮ ᱢᱮᱴᱨᱳ ᱵᱟᱯᱮ ᱧᱟᱢᱟ᱾ ᱛᱚ ᱱᱤᱛᱚᱝ ᱤᱧ ᱴᱮᱠᱥᱤ ᱥᱟᱵ ᱦᱩᱭ ᱤᱧᱟ, ᱴᱮᱠᱥᱤ ᱵᱟᱠᱷᱨᱟ ᱠᱚᱢ ᱥᱮ ᱠᱚᱢ, ᱠᱚᱢ ᱥᱮ ᱠᱚᱢ 2000 ᱴᱟᱠᱟ ᱥᱮᱱᱚᱜ ᱛᱤᱧᱟ᱾ 2000 ᱨᱮᱭᱟᱜ ᱠᱟᱹᱴᱤᱡ ᱪᱩᱞᱩᱝ ᱜᱟᱹᱞᱛᱤ ᱵᱟᱠᱷᱨᱟ ᱥᱮᱱ ᱮᱱᱟ᱾ ᱦᱚᱞᱟ ᱠᱷᱚᱱ ᱵᱩᱨᱡᱽ ᱠᱷᱟᱞᱤᱯᱷᱟ ᱵᱷᱤᱰᱤᱭᱳᱧ ᱟᱯᱞᱳᱰᱮᱜᱼᱟ, ᱟᱯᱞᱳᱰ ᱜᱮ ᱵᱟᱝ, ᱢᱚᱱᱤᱴᱟᱭᱤᱡᱽ ᱵᱟᱭ ᱢᱚᱱᱤᱴᱟᱭᱤᱡᱽ ᱠᱟᱱᱟ, ᱠᱟᱹᱴᱤᱡ ᱦᱩᱰᱤᱧ ᱦᱩᱰᱤᱧ ᱚᱱᱟ ᱦᱚᱸ ᱯᱨᱚᱵᱞᱮᱢ ᱠᱷᱟᱹᱛᱤᱨ ᱛᱮ᱾ ᱵᱟᱴ ᱱᱤᱛᱚᱝ ᱫᱚ ᱴᱷᱤᱠ ᱮᱱᱟ, ᱜᱟᱯᱟ ᱱᱟᱜ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱮᱱᱰᱮᱜᱼᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱟᱨ ᱪᱮᱫ ᱵᱷᱤᱰᱤᱭᱳ ᱥᱮᱭᱟᱨ ᱯᱮ, ᱞᱟᱭᱤᱠ ᱯᱮ, ᱟᱨ ᱱᱮᱠᱥᱴ ᱵᱷᱤᱰᱤᱭᱳ ᱛᱟᱺᱜᱤ ᱯᱮ᱾ ᱪᱮᱫ ᱠᱚ ᱢᱮᱛᱟᱜᱼᱟ ᱚᱱᱟ ᱫᱚ, ᱫᱩᱵᱟᱭ ᱵᱩᱨᱡᱽ ᱠᱷᱟᱞᱤᱯᱷᱟ ᱵᱷᱤᱰᱤᱭᱳ ᱢᱟ ᱱᱟᱦᱟᱜ ᱯᱟᱞᱮ ᱦᱮᱡ ᱟᱠᱟᱱᱟ, ᱪᱮᱠ ᱟᱣᱩᱴ ᱯᱮ᱾ ᱟᱨ ᱫᱷᱚᱨᱚ ᱵᱟᱯᱮ ᱧᱮᱞ ᱠᱟᱜ, ᱪᱮᱠ ᱟᱣᱩᱴ ᱯᱮ ᱥᱮᱱ ᱠᱟᱛᱮ ᱪᱮᱱᱮᱞ ᱨᱮ ᱵᱟᱫ ᱵᱟᱹᱠᱤ ᱵᱷᱤᱰᱤᱭᱳ᱾ ᱟᱨ ᱜᱟᱯᱟ ᱱᱟᱦᱟᱜ ᱵᱚᱱ ᱥᱮᱱᱚᱜᱼᱟ ᱥᱚᱨᱚᱵ ᱡᱳᱥᱤ ᱥᱟᱞᱟᱜ ᱧᱟᱯᱟᱢ᱾